ᱫᱟᱸᱥᱟᱭ ᱫᱚ ᱟᱵᱚᱣᱟᱜ ᱫᱚ ᱱᱚᱣᱟ ᱫᱚ ᱥᱤᱨᱡᱚᱱ ᱚᱠᱛᱚ ᱨᱮᱭᱟᱜ ᱠᱟᱛᱷᱟ ᱠᱟᱱᱟ᱾ ᱢᱟᱹᱱᱢᱤ ᱥᱤᱨᱡᱚᱱ ᱠᱷᱚᱱᱟᱜ ᱜᱮ ᱱᱚᱣᱟ ᱫᱚ ᱢᱮᱱᱟᱜ ᱛᱟᱵᱚᱱᱟ᱾ ᱪᱮᱫ ᱞᱮᱠᱟ ᱱᱚᱣᱟ ᱫᱤᱥᱚᱢ ᱨᱮ ᱡᱚᱠᱷᱚᱱ ᱱᱤᱛᱚᱜ ᱡᱟᱦᱟᱸ ᱠᱩᱠᱞᱤᱢ ᱫᱚᱦᱚ ᱟᱠᱟᱫ ᱛᱟᱵᱚᱱᱟ, ᱛᱷᱟᱹᱨᱤ, ᱵᱷᱩᱣᱟᱹᱝ, ᱡᱷᱟᱹᱭ, ᱠᱚᱨᱛᱟᱞ, ᱢᱟᱨᱟᱜ ᱯᱤᱧᱪᱟᱹᱨ, ᱱᱚᱣᱟ ᱫᱚ ᱡᱷᱚᱛᱚ ᱜᱮ ᱵᱚᱸᱜᱟ ᱥᱟᱯᱟᱵ ᱠᱟᱱᱟ, ᱡᱷᱚᱛᱚ ᱜᱮ᱾ ᱟᱵᱚ ᱡᱷᱚᱛᱚ ᱜᱮᱵᱚᱱ ᱵᱟᱲᱟᱭᱟ ᱡᱮ ᱯᱳᱭᱞᱳ ᱥᱤᱨᱡᱚᱱ ᱢᱟᱹᱱᱢᱤ ᱫᱚᱠᱤᱱ ᱦᱩᱭᱩᱜ ᱠᱟᱱᱟ ᱯᱤᱞᱪᱩ ᱦᱟᱲᱟᱢ, ᱯᱤᱞᱪᱩ ᱵᱩᱲᱦᱤ᱾ ᱯᱤᱞᱪᱩ ᱵᱩᱲᱦᱤ ᱨᱮᱱ ᱥᱮ ᱯᱤᱞᱪᱩ ᱦᱟᱲᱟᱢ ᱨᱮᱱ ᱜᱤᱫᱟᱹᱨ ᱫᱚᱠᱚ ᱦᱩᱭᱩᱜ ᱠᱟᱱᱟ ᱮᱭᱟᱭ ᱠᱚᱲᱟ, ᱮᱭᱟᱭ ᱠᱩᱲᱤ᱾ ᱱᱤᱭᱟᱹ ᱜᱮᱵᱚᱱ ᱵᱟᱰᱟᱭ ᱠᱟᱫᱟ᱾ ᱟᱹᱜᱤᱞ ᱦᱟᱯᱲᱟᱢ ᱠᱚ ᱴᱷᱮᱡ ᱠᱷᱚᱱ ᱟᱸᱡᱚᱢ ᱟᱸᱡᱚᱢ ᱛᱮ ᱛᱮᱦᱮᱧ ᱟᱵᱚ ᱱᱚᱰᱮ ᱱᱤᱛᱚᱜ ᱫᱷᱟᱹᱵᱤᱡ ᱛᱮ ᱱᱚᱰᱮ ᱵᱚᱱ ᱥᱮᱴᱮᱨ ᱠᱟᱱᱟ, ᱚᱱᱮ ᱟᱸᱡᱚᱢ ᱠᱟᱛᱮ ᱜᱮ᱾ ᱟᱫᱚ ᱱᱚᱣᱟ ᱫᱚ ᱥᱤᱨᱡᱚᱱ ᱨᱮᱭᱟᱜ ᱪᱮᱫᱟᱜ ᱤᱧ ᱞᱟᱹᱭᱮᱫ ᱛᱟᱵᱚᱱᱟ? ᱫᱮᱵ ᱥᱚᱨᱚᱜᱽᱯᱩᱨᱤ ᱨᱮ ᱫᱮᱵ ᱥᱚᱵᱷᱟ ᱨᱮ ᱡᱷᱚᱛᱚ ᱜᱮᱛᱚ ᱫᱮᱵᱟᱞᱳᱠ ᱠᱚ ᱛᱟᱦᱮᱸ ᱞᱮᱱᱟ᱾ ᱩᱱ ᱫᱚ ᱢᱟᱹᱱᱢᱤ ᱫᱚ ᱵᱟᱵᱚᱱ ᱛᱟᱦᱮᱸ ᱠᱟᱱᱟ᱾ ᱫᱮᱵ ᱥᱚᱵᱷᱟ ᱪᱟᱹᱣᱨᱤᱭᱟᱹ ᱢᱮᱞᱟ ᱨᱮ ᱡᱚᱠᱷᱚᱱ ᱫᱮᱵᱟᱞᱳᱠ ᱠᱚ ᱟᱨ ᱴᱷᱟᱹᱠᱩᱨ ᱴᱷᱟᱹᱠᱨᱟᱹᱱ ᱡᱟᱦᱟᱸ ᱠᱚ ᱨᱚᱯᱚᱲ ᱥᱮ ᱜᱟᱞᱢᱟᱨᱟᱜ ᱠᱟᱱᱟ, ᱡᱮ ᱩᱱᱨᱮ ᱴᱷᱟᱹᱠᱩᱨᱮ ᱞᱟᱹᱭᱫᱟ, ᱮ ᱫᱮᱵᱟᱞᱳᱠ ᱠᱚ, ᱟᱵᱚ ᱡᱮ ᱥᱚᱨᱚᱜᱽᱯᱩᱨᱤ ᱨᱮ ᱦᱚᱭ ᱠᱷᱚᱞ ᱨᱮ ᱢᱮᱱᱟᱜ ᱵᱚᱱᱟ, ᱟᱵᱚ ᱢᱟᱱᱟᱣ ᱵᱟᱛᱟᱣ ᱦᱚᱲ ᱟᱹᱜᱩ ᱠᱚ ᱦᱩᱭᱩᱜ ᱛᱟᱵᱚᱱᱟ, ᱥᱮ ᱥᱤᱨᱡᱚᱱ ᱠᱚ ᱦᱩᱭᱩᱜ ᱛᱟᱵᱚᱱᱟ᱾ ᱛᱟᱦᱞᱮ ᱢᱟᱱᱟᱣ ᱵᱟᱛᱟᱣ ᱦᱚᱲ ᱫᱚ ᱥᱚᱨᱚᱜᱽᱯᱩᱨᱤ ᱨᱮᱛᱚ ᱡᱷᱚᱛᱚ ᱜᱮ ᱫᱮᱵᱟᱞᱳᱠ᱾ ᱩᱱ ᱛᱚ ᱟᱨ ᱢᱚᱧᱪᱚᱯᱩᱨᱤ ᱫᱚ ᱵᱟᱝ ᱛᱟᱦᱮᱸ ᱠᱟᱱᱟ, ᱥᱚᱨᱚᱜᱽᱯᱩᱨᱤ ᱛᱟᱦᱮᱸ ᱠᱟᱱᱟ᱾ ᱱᱚᱰᱮ ᱥᱚᱨᱚᱜᱽᱯᱩᱨᱤ ᱨᱮ ᱡᱚᱠᱷᱚᱱ ᱪᱟᱹᱣᱨᱤᱭᱟ ᱢᱮᱞᱟ ᱨᱮ ᱫᱮᱵᱟᱞᱳᱠ ᱠᱚ ᱱᱚᱝᱠᱟ ᱠᱚ ᱨᱚᱯᱚᱲ ᱜᱚᱴᱟᱭᱮᱱᱟ, ᱚᱱᱮ ᱩᱱ ᱥᱚᱢᱚᱭ ᱥᱚᱨᱚᱜᱽᱯᱩᱨᱤ ᱪᱟᱹᱣᱨᱤᱭᱟ ᱢᱮᱞᱟ ᱨᱮᱱ ᱫᱮᱵᱟᱞᱳᱠ ᱠᱚᱨᱮᱱ ᱜᱚᱰᱮᱛ ᱫᱚᱭ ᱛᱟᱦᱮᱸ ᱠᱟᱱᱟ ᱞᱤᱴᱟᱹ ᱜᱚᱸᱥᱟᱭ᱾ ᱟᱫᱚ ᱩᱱᱤ ᱪᱮᱛᱟᱱ ᱨᱮᱜᱮ ᱱᱚᱣᱟ ᱢᱟᱹᱱᱢᱤ ᱥᱤᱨᱡᱚᱱ ᱨᱮᱭᱟᱜ ᱫᱟᱭᱤᱠ ᱵᱷᱟᱨ ᱠᱚ ᱴᱷᱟᱹᱠᱩᱨ ᱟᱨ ᱫᱮᱵᱟᱞᱳᱠ ᱠᱚ ᱟᱺᱜᱤᱵᱷᱟᱨ ᱠᱚ ᱜᱚᱜ ᱟᱫᱮᱭᱟ᱾ ᱚᱱᱮ ᱩᱱ ᱥᱚᱢᱚᱭ ᱛᱟᱦᱞᱮ ᱟᱢ ᱯᱤᱞᱪᱩ ᱦᱟᱲᱟᱢ ᱯᱤᱞᱪᱩ ᱵᱩᱲᱦᱤ ᱠᱚ ᱥᱤᱨᱡᱚᱱ ᱠᱮᱫ ᱠᱤᱱᱟ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱤᱫᱽᱨᱟᱹ ᱠᱚ ᱮᱭᱟᱭ ᱠᱚᱲᱟ ᱮᱭᱟᱭ ᱠᱩᱲᱤ᱾ ᱩᱱᱠᱩ ᱮᱭᱟᱭ ᱠᱩᱲᱤ ᱮᱭᱟᱭ ᱠᱚᱲᱟ ᱨᱮᱱ ᱩᱱᱠᱩᱣᱟᱜ ᱵᱟᱯᱞᱟ ᱦᱩᱭᱱᱟ᱾ ᱡᱩᱫᱤ ᱚᱱᱛᱮ ᱠᱷᱚᱱ ᱡᱩᱫᱤ ᱚᱲᱮ ᱚᱲᱯᱟᱲ ᱤᱧ ᱞᱟᱹᱭ ᱤᱫᱤ ᱛᱟᱵᱚᱱᱟ, ᱛᱟᱦᱞᱮ ᱱᱚᱣᱟ ᱫᱟᱸᱥᱟᱭ ᱠᱟᱛᱷᱟ ᱫᱚ ᱦᱟᱸᱜ ᱵᱟᱝ ᱢᱩᱪᱟᱹᱫᱚᱜᱼᱟ᱾ ᱛᱟᱦᱞᱮ ᱱᱚᱝᱠᱟ ᱠᱟᱛᱮ ᱢᱟᱹᱱᱢᱤ ᱡᱚᱠᱷᱚᱱ ᱠᱚ ᱵᱟᱹᱰ ᱤᱫᱤᱭᱮᱱᱟ, ᱵᱟᱹᱰ ᱠᱟᱛᱮ ᱚᱱᱮ ᱩᱱ ᱥᱚᱢᱚᱭ ᱯᱳᱭᱞᱳ ᱡᱚᱠᱷᱚᱱ ᱢᱟᱹᱱᱢᱤ ᱥᱤᱨᱡᱚᱱ ᱨᱮᱭᱟᱜ ᱠᱟᱛᱷᱟ ᱡᱚᱠᱷᱚᱱ ᱜᱮ ᱵᱚᱸᱜᱟ ᱵᱩᱨᱩ ᱫᱮᱵ ᱥᱚᱵᱷᱟ ᱨᱮᱠᱚ ᱜᱟᱞᱢᱟᱨᱟᱣ ᱞᱮᱫ ᱫᱚ, ᱡᱮ ᱟᱵᱚ ᱢᱟᱱᱟᱣ ᱵᱟᱛᱟᱣ ᱦᱚᱲ ᱟᱹᱜᱩ ᱠᱚ ᱦᱩᱭᱩᱜᱼᱟ ᱥᱮ ᱥᱤᱨᱡᱚᱱ ᱠᱚ ᱦᱩᱭᱩᱜᱼᱟ᱾ ᱟᱫᱚ ᱱᱩᱠᱩ ᱡᱟᱦᱟᱸᱭ ᱢᱟᱹᱱᱢᱤ ᱠᱚ ᱵᱟᱹᱰ ᱟᱠᱟᱫ ᱠᱚᱫᱚ ᱥᱮᱠᱚ ᱥᱤᱨᱡᱚᱱ ᱠᱟᱛᱮ ᱠᱚ ᱵᱟᱹᱰ ᱮᱱ ᱫᱚ, ᱱᱩᱠᱩ ᱫᱚ ᱟᱫᱚ ᱩᱱᱠᱩ ᱵᱚᱸᱜᱟ ᱵᱩᱨᱩ ᱢᱟᱱᱟᱣ ᱵᱟᱛᱟᱣ ᱱᱤᱭᱚᱢ ᱱᱮᱢᱟᱪᱟᱨ ᱡᱷᱚᱛᱚ ᱠᱚ ᱦᱤᱲᱤᱧ ᱠᱮᱫᱟ, ᱪᱟᱞᱟᱣ ᱮᱱᱟ᱾ ᱛᱟᱦᱞᱮ ᱵᱮᱫᱷᱚᱨᱚᱢ ᱫᱚ ᱪᱮᱫ ᱞᱮᱠᱟ? ᱤᱱᱟᱹ ᱚᱠᱛᱚ ᱨᱮ ᱢᱟᱱᱟᱣ ᱵᱟᱛᱟᱣ ᱵᱟᱝ ᱛᱟᱦᱮᱸ ᱠᱷᱟᱹᱛᱤᱨ ᱩᱱᱠᱩ ᱡᱷᱚᱛᱚ ᱜᱮ ᱵᱚᱰᱮ ᱫᱟᱜ ᱨᱮᱠᱚ ᱯᱟᱭᱨᱟᱭᱮᱱᱟ᱾ ᱵᱚᱰᱮ ᱫᱟᱜ ᱨᱮᱠᱚ ᱯᱟᱭᱨᱟᱭᱮᱱ ᱠᱷᱟᱱ ᱥᱚᱨᱚᱜᱽᱯᱩᱨᱤ ᱨᱮ ᱴᱷᱟᱹᱠᱩᱨ ᱞᱟᱹᱭᱫᱟᱭ, ᱩᱭᱦᱟᱹᱨ ᱮᱫᱟᱭ ᱡᱮ ᱡᱟᱦᱟᱸ ᱩᱭᱦᱟᱹᱨ ᱠᱟᱛᱮ, ᱡᱟᱦᱟᱸ ᱢᱚᱱᱮ ᱠᱟᱛᱮ ᱤᱧ ᱢᱟᱹᱱᱢᱤᱧ ᱥᱤᱨᱡᱚᱱ ᱞᱮᱫ ᱠᱚᱣᱟ, ᱠᱤᱱᱛᱩ ᱵᱟᱠᱚ ᱠᱟᱹᱢᱤᱭᱮᱫᱟ᱾ ᱢᱟᱱᱟᱣ ᱵᱟᱛᱟᱣ ᱵᱟᱹᱱᱩᱜᱼᱟ, ᱫᱷᱚᱨᱚᱢ ᱠᱚᱨᱚᱢ ᱵᱟᱹᱱᱩᱜᱼᱟ, ᱱᱮᱭ ᱱᱮᱢᱟᱪᱟᱨ ᱵᱟᱹᱱᱩᱜ ᱛᱟᱠᱚᱣᱟ, ᱛᱟᱦᱞᱮ ᱢᱟᱹᱱᱢᱤ ᱫᱷᱟᱥᱟᱣ ᱜᱤᱰᱤ ᱠᱚ ᱦᱩᱭᱩᱜᱼᱟ᱾ ᱱᱚᱜᱼᱚᱭ ᱡᱟᱦᱟᱸ ᱵᱚᱰᱮ ᱫᱟᱜ ᱠᱟᱛᱷᱟᱢ ᱨᱚᱲᱮᱫ, ᱱᱚᱣᱟ ᱵᱚᱰᱮ ᱫᱟᱜ ᱫᱚ ᱪᱮᱫ ᱠᱟᱛᱷᱟ? ᱵᱚᱰᱮ ᱫᱟᱜ ᱫᱚ ᱦᱚᱸᱜᱼᱚ ᱱᱚᱝᱠᱟᱱᱟᱜ ᱠᱟᱛᱷᱟ ᱠᱟᱱᱟ᱾ ᱱᱤᱛᱚᱜ ᱫᱚ ᱟᱵᱚ ᱫᱚ ᱱᱚᱣᱟ ᱫᱚ ᱵᱷᱮᱱᱛᱟ ᱞᱮᱠᱟᱛᱮ ᱚᱱᱟ ᱱᱚᱝᱠᱟᱱᱟᱜ ᱨᱚᱲ ᱚᱸᱰᱮ ᱢᱮᱱᱟᱜᱼᱟ, ᱚᱸᱰᱮ ᱫᱚ ᱡᱷᱚᱛᱚ ᱦᱚᱲ ᱥᱟᱢᱟᱝ ᱨᱮ ᱚᱱᱟ ᱫᱚ ᱵᱟᱝ ᱨᱚᱲᱚᱜᱚᱜᱼᱟ, ᱵᱟᱝ ᱨᱚᱲᱚᱜᱚᱜᱼᱟ᱾ ᱵᱚᱰᱮ ᱫᱟᱜ ᱨᱮᱫᱚ ᱡᱤᱵᱽᱼᱡᱤᱭᱟᱹᱞᱤ ᱱᱤᱛᱚᱜ ᱡᱟᱦᱟᱸ ᱞᱮᱠᱟ ᱵᱚᱱ ᱧᱮᱞᱮᱫ ᱠᱚᱣᱟ, ᱪᱮ ᱡᱟᱦᱟᱸ ᱞᱮᱠᱟ ᱠᱚ ᱟᱪᱟᱨ ᱵᱮᱵᱚᱦᱟᱨ ᱮᱫᱟ, ᱚᱱᱠᱟ ᱜᱮ ᱩᱱᱠᱩ ᱢᱟᱹᱱᱢᱤ ᱦᱚᱸ, ᱯᱳᱭᱞᱳ ᱨᱮᱱ ᱢᱟᱹᱱᱢᱤ ᱫᱚ ᱚᱱᱠᱟ ᱜᱮᱠᱚ ᱵᱮᱵᱚᱦᱟᱨ ᱞᱮᱫᱟ᱾ ᱚᱠᱚᱭ ᱜᱚᱜᱚ ᱥᱮ ᱵᱟᱵᱟ ᱥᱮ ᱢᱮᱥᱨᱟ ᱥᱮ ᱦᱟᱛᱚᱢ ᱵᱟᱠᱚ ᱢᱟᱱᱟᱣ ᱵᱟᱛᱟᱣ ᱞᱮᱫ ᱠᱚᱣᱟ᱾ ᱛᱟᱦᱞᱮ ᱚᱸᱰᱮ ᱫᱷᱚᱨᱚᱢ ᱫᱷᱟᱥᱟᱜ ᱠᱟᱱᱟ, ᱱᱤᱭᱚᱢ ᱱᱮᱢᱟᱪᱟᱨ ᱵᱟᱹᱲᱤᱡᱚᱜ ᱠᱟᱱᱟ᱾ ᱦᱚᱸᱜᱼᱚ ᱱᱟ ᱧᱮᱞ ᱠᱟᱛᱮ ᱥᱚᱨᱚᱜᱽᱯᱩᱨᱤ ᱠᱷᱚᱱ ᱴᱷᱟᱹᱠᱩᱨ ᱧᱮᱞ ᱠᱟᱛᱮ ᱞᱟᱹᱭᱫᱟ, ᱱᱩᱠᱩ ᱢᱟᱹᱱᱢᱤ ᱫᱚ ᱫᱷᱟᱥᱟᱣ ᱜᱤᱰᱤ ᱠᱚ ᱦᱩᱭᱩᱜᱼᱟ᱾ ᱛᱟᱦᱞᱮ ᱫᱷᱟᱥᱟᱣ ᱠᱷᱟᱱ ᱫᱚ ᱪᱮᱫ ᱪᱤᱠᱟᱹ, ᱪᱮᱫ ᱞᱮᱠᱟ ᱠᱟᱛᱮ ᱫᱷᱟᱥᱟᱣ ᱠᱚᱣᱟᱭ ᱥᱤᱨᱡᱚᱱ ᱠᱟᱫᱟᱭ? ᱚᱱᱮ ᱩᱱ ᱥᱮᱫ ᱨᱮ ᱴᱷᱟᱹᱠᱩᱨ ᱨᱟᱹᱜᱤ ᱛᱮ ᱨᱳᱦᱮᱫ ᱠᱟᱛᱮ ᱢᱮᱱ ᱞᱮᱫᱟᱭ ᱡᱮ ᱱᱩᱠᱩ ᱢᱟᱹᱱᱢᱤ ᱫᱚ ᱤᱧ ᱡᱟᱦᱟᱸ ᱠᱷᱟᱹᱛᱤᱨᱤᱧ ᱵᱮᱱᱟᱣ ᱞᱮᱫ ᱠᱚᱣᱟ, ᱡᱟᱦᱟᱸ ᱠᱷᱟᱹᱛᱤᱨᱤᱧ ᱥᱤᱨᱡᱚᱱ ᱞᱮᱫ ᱠᱚᱣᱟ, ᱱᱤᱛᱚᱜ ᱟᱠᱚᱣᱟᱜ ᱱᱮᱭᱟᱢ ᱱᱮᱢᱟᱪᱟᱨ, ᱫᱷᱚᱨᱚᱢ ᱠᱚᱨᱚᱢ ᱡᱷᱚᱛᱚ ᱵᱟᱹᱜᱤ ᱠᱟᱛᱮ ᱡᱷᱚᱛᱚ ᱜᱮ ᱵᱚᱰᱮ ᱫᱟᱜ ᱨᱮᱠᱚ ᱯᱟᱭᱨᱟᱭᱮᱱᱟ᱾ ᱵᱚᱰᱮ ᱫᱟᱜ ᱨᱮᱭᱟᱜ ᱠᱟᱛᱷᱟ ᱫᱚ ᱚᱱᱮ ᱚᱱᱟ ᱠᱟᱱᱟ ᱵᱟᱹᱵᱩ᱾ ᱛᱟᱦᱞᱮ ᱩᱱᱨᱮ ᱪᱮᱫ ᱪᱤᱠᱟᱹ ᱠᱮᱫᱟ? ᱪᱤᱠᱟᱹᱛᱮ ᱫᱷᱟᱥᱟᱣ ᱠᱚᱣᱟᱭ? ᱞᱟᱹᱭᱫᱟ, ᱥᱮᱸᱜᱮᱞ ᱫᱟᱜ ᱤᱧ ᱡᱟᱹᱨᱤᱭᱟ ᱟᱨ ᱯᱩᱦᱩᱧ ᱟᱲᱟᱜ ᱠᱚᱣᱟ᱾ ᱯᱩᱦᱩ ᱟᱨ ᱥᱮᱸᱜᱮᱞ ᱫᱟᱜ ᱮ ᱡᱟᱹᱲᱤ ᱠᱮᱫᱟ᱾ ᱱᱚᱜᱼᱚᱭ ᱡᱟᱦᱟᱸ ᱯᱩᱦᱩ, ᱦᱮᱸ᱾ ᱯᱩᱦᱩ ᱫᱚ ᱪᱮᱫ? ᱯᱩᱦᱩ ᱫᱚᱠᱚ ᱱᱤᱛᱚᱜ ᱫᱚ ᱟᱵᱚ ᱵᱚᱱ ᱞᱟᱹᱭᱫᱟ ᱡᱤᱵᱟᱱᱩ, ᱠᱤᱱᱛᱩ ᱩᱱ ᱦᱚᱸ ᱡᱤᱵᱟᱱᱩ ᱠᱚ ᱛᱟᱦᱮᱸ ᱠᱟᱱᱟ᱾ ᱩᱱᱠᱩ ᱜᱮ ᱱᱤᱛᱚᱜ ᱦᱚᱸ ᱫᱟᱸᱥᱟᱭ ᱥᱮᱨᱮᱧ ᱨᱮ ᱢᱮᱱᱟᱜ ᱛᱟᱵᱚᱱᱟ, ᱵᱟᱠᱷᱮᱲ ᱵᱤᱱᱛᱤ ᱨᱮ ᱢᱮᱱᱟᱜ ᱛᱟᱵᱚᱱᱟ ᱯᱩᱦᱩ ᱨᱮᱭᱟᱜ ᱠᱟᱛᱷᱟ᱾ ᱛᱟᱦᱞᱮ ᱥᱮᱸᱜᱮᱞ ᱫᱟᱜ ᱮ ᱡᱟᱹᱲᱤ ᱠᱮᱫᱟ᱾ ᱡᱚᱠᱷᱚᱱ ᱜᱮ ᱢᱟᱹᱱᱢᱤ ᱠᱚ ᱥᱤᱨᱡᱚᱱ ᱠᱮᱫ ᱠᱚᱣᱟ, ᱩᱱ ᱫᱚ ᱥᱚᱨᱚᱜᱽᱯᱩᱨᱤ ᱠᱷᱚᱱ ᱜᱮ ᱞᱤᱴᱟᱹ ᱫᱚᱭ ᱵᱷᱮᱡᱟ ᱞᱮᱫᱮᱭᱟ ᱢᱟᱹᱱᱢᱤ ᱥᱟᱞᱟᱜ, ᱡᱮ ᱱᱩᱠᱩ ᱱᱤᱭᱚᱢ ᱠᱚ ᱥᱮᱬᱟ ᱟᱠᱚ ᱢᱮ, ᱫᱷᱚᱨᱚᱢ ᱠᱚ ᱥᱮᱬᱟ ᱟᱠᱚ ᱢᱮ, ᱢᱟᱱᱟᱣ ᱵᱟᱛᱟᱣ ᱨᱮ ᱟᱹᱜᱩ ᱠᱚᱢ᱾ ᱥᱮᱸᱜᱮᱞ ᱫᱟᱜ ᱡᱚᱠᱷᱚᱱ ᱡᱟᱹᱨᱤᱭᱮᱱᱟ, ᱚᱱᱮ ᱩᱱ ᱥᱚᱢᱚᱭ ᱡᱚᱠᱷᱚᱱ ᱴᱷᱟᱹᱠᱩᱨ ᱚᱱᱠᱟ ᱨᱚᱦᱮᱫ ᱠᱟᱛᱮ ᱨᱟᱹᱜᱤ ᱛᱮ ᱞᱟᱹᱭ ᱞᱮᱫᱟ, "ᱢᱟᱹᱱᱢᱤᱧ ᱫᱷᱟᱥᱟᱣ ᱠᱚᱣᱟ, ᱥᱮᱸᱜᱮᱞ ᱫᱟᱜ ᱤᱧ ᱡᱟᱹᱲᱤᱭᱟᱠᱚᱣᱟ ᱟᱨ ᱯᱩᱦᱩᱧ ᱟᱲᱟᱜ ᱠᱚᱣᱟ", ᱚᱱᱮ ᱩᱱ ᱥᱚᱢᱚᱭ ᱴᱷᱟᱹᱠᱨᱟᱹᱱᱟᱜ ᱞᱩᱛᱩᱨ ᱨᱮ ᱚᱱᱟ ᱠᱟᱛᱷᱟ ᱛᱟᱨᱠᱳ ᱞᱮᱱᱟ ᱡᱮ ᱴᱷᱟᱹᱠᱩᱨ ᱱᱤᱛᱚᱜ ᱫᱚ ᱨᱟᱹᱜᱤ ᱠᱟᱱᱟ, ᱥᱤᱨᱡᱚᱱᱤᱭᱟᱹ ᱴᱷᱟᱹᱠᱩᱨ᱾ ᱩᱱ ᱥᱚᱢᱚᱭ ᱴᱷᱟᱹᱠᱨᱟᱹᱱ ᱫᱟᱹᱲ ᱤᱫᱤ ᱠᱟᱛᱮ ᱴᱷᱟᱹᱠᱩᱨᱟᱜ ᱡᱟᱸᱜᱟ ᱨᱮ ᱥᱟᱵ ᱠᱟᱛᱮ ᱞᱟᱹᱭ ᱞᱮᱫᱟᱭ, "ᱵᱟᱝᱟ ᱴᱷᱟᱹᱠᱩᱨ, ᱟᱹᱰᱤ ᱠᱚᱥᱴᱚ ᱠᱟᱛᱮ ᱢᱟᱹᱱᱢᱤ ᱵᱚᱱ ᱥᱤᱨᱡᱚᱱ ᱟᱠᱟᱫ ᱠᱚᱣᱟ, ᱱᱩᱠᱩ ᱢᱟᱹᱱᱢᱤ ᱟᱞᱚᱢ ᱫᱷᱟᱥᱟᱣ ᱠᱚᱣᱟ᱾" ᱞᱟᱹᱭᱫᱟ, "ᱵᱟᱝ, ᱫᱷᱟᱥᱟᱣ ᱠᱚᱜᱮᱭᱟᱹᱧ᱾ ᱟᱵᱚ ᱡᱟᱦᱟᱸ ᱩᱭᱦᱟᱹᱨ ᱠᱟᱛᱮ ᱢᱟᱹᱱᱢᱤ ᱵᱚᱱ ᱥᱤᱨᱡᱚᱱ ᱞᱮᱫ ᱠᱚᱣᱟ, ᱟᱵᱚ ᱠᱚ ᱢᱟᱱᱟᱣ ᱵᱟᱛᱟᱣ ᱵᱚᱱᱟ, ᱫᱷᱚᱨᱚᱢ ᱠᱚᱨᱢ ᱨᱮᱠᱚ ᱛᱟᱦᱮᱱᱟ, ᱱᱤᱭᱚᱢ ᱱᱮᱢᱟᱪᱟᱨ ᱨᱮᱠᱚ ᱫᱚᱦᱚᱭᱟ, ᱠᱤᱱᱛᱩ ᱵᱟᱠᱚ ᱫᱚᱦᱚᱭᱮᱫᱟ᱾ ᱛᱟᱦᱞᱮ ᱱᱩᱠᱩ ᱢᱟᱹᱱᱢᱤ ᱫᱚᱦᱚ ᱠᱟᱛᱮ ᱜᱮ ᱪᱮᱫ? ᱤᱧ ᱫᱚᱧ ᱫᱷᱟᱥᱟᱣ ᱠᱚᱜᱮᱭᱟ᱾" ᱴᱷᱟᱹᱠᱩᱨᱮ ᱞᱟᱹᱭᱫᱟ, "ᱞᱤᱴᱟᱹ ᱦᱚᱦᱚᱣᱟᱭ ᱢᱮ", ᱴᱷᱟᱹᱠᱨᱟᱹᱱ ᱠᱚ ᱢᱮᱛᱟᱭ ᱠᱟᱱᱟ᱾ ᱴᱷᱟᱹᱠᱨᱟᱹᱱ ᱩᱱᱫᱚ ᱞᱤᱴᱟᱹᱭ ᱦᱚᱦᱚᱣᱟᱫᱮᱭᱟ᱾ ᱦᱚᱦᱚ ᱠᱟᱛᱮ ᱢᱚᱧᱪᱚᱯᱩᱨᱤ ᱠᱷᱚᱱ ᱞᱤᱴᱟᱹ ᱥᱚᱨᱚᱜᱽᱯᱩᱨᱤ ᱛᱮ ᱨᱟᱠᱟᱵ ᱠᱟᱛᱮ ᱢᱮᱛᱟᱭ ᱠᱟᱱᱟᱭ, ᱦᱮᱸ, ᱚᱸᱰᱮ ᱞᱤᱴᱟᱹ ᱦᱚᱦᱚ ᱚᱠᱚᱭ ᱪᱟᱞᱟᱜᱼᱟ? ᱚᱱᱟ ᱢᱤᱫᱴᱟᱝ ᱠᱟᱛᱷᱟ᱾ ᱞᱤᱴᱟᱹ ᱫᱚ ᱛᱟᱦᱞᱮ ᱡᱟᱦᱮᱨ ᱵᱩᱰᱷᱤ ᱠᱚ ᱠᱩᱞ ᱠᱮᱫᱮᱭᱟ, ᱡᱳᱨ ᱞᱤᱴᱟᱹ ᱦᱚᱦᱚ ᱟᱹᱜᱩᱭᱟᱢ᱾ ᱡᱟᱦᱮᱨ ᱵᱩᱰᱷᱤ ᱫᱚ ᱚᱸᱰᱮ ᱥᱩᱱ ᱛᱩᱫᱟᱹᱝ ᱟᱬᱜᱚ ᱠᱟᱛᱮ ᱞᱤᱴᱟᱹᱭ ᱦᱚᱦᱚ ᱤᱫᱤ ᱠᱮᱫᱮᱭᱟ᱾ ᱦᱚᱦᱚ ᱤᱫᱤ ᱠᱟᱛᱮ ᱫᱮᱵ ᱥᱚᱵᱷᱟ ᱨᱮ ᱟᱨᱦᱚᱸ ᱠᱚ ᱫᱩᱲᱩᱵ, ᱪᱟᱹᱣᱨᱤᱭᱟᱹ ᱢᱮᱞᱟ ᱨᱮ ᱥᱚᱨᱚᱜᱽᱯᱩᱨ ᱨᱮ᱾ ᱚᱸᱰᱮ ᱫᱩᱲᱩᱵ ᱨᱚᱯᱚᱲ ᱠᱟᱛᱮ ᱩᱱᱨᱮ ᱴᱷᱟᱹᱠᱩᱨᱮ ᱞᱟᱹᱭᱫᱟ, "ᱦᱮᱸ ᱴᱷᱟᱹᱠᱩᱨ, ᱟᱢ ᱫᱚ ᱢᱟᱹᱱᱢᱤ ᱥᱟᱞᱟᱜ ᱤᱧ ᱵᱷᱮᱡᱟ ᱠᱮᱫ ᱢᱮ ᱫᱚ, ᱟᱢ ᱪᱮᱫᱟᱜ ᱵᱟᱢ ᱱᱤᱭᱚᱢ ᱱᱮᱢᱟᱪᱟᱨ, ᱫᱷᱚᱨᱚᱢ ᱠᱚᱨᱚᱢ, ᱦᱮᱸ, ᱟᱹᱨᱤᱪᱟᱹᱞᱤ, ᱱᱤᱭᱚᱢ ᱱᱤᱛᱤ ᱪᱮᱫᱟᱜ ᱵᱟᱢ ᱥᱮᱬᱟ ᱟᱠᱟᱫ ᱠᱚᱣᱟ? ᱞᱟᱹᱭᱫᱟ, ᱵᱟᱝᱟ ᱴᱷᱟᱹᱠᱩᱨ, ᱤᱧ ᱫᱚᱢᱮᱧ ᱪᱮᱥᱴᱟ ᱟᱠᱟᱫᱟ, ᱵᱟᱹᱧ ᱫᱟᱲᱮ ᱟᱠᱟᱫ ᱠᱚᱣᱟ᱾ ᱵᱟᱠᱚ ᱢᱟᱱᱟᱣ ᱵᱟᱛᱟᱣ ᱟᱠᱟᱫᱤᱧᱟ ᱢᱟᱹᱱᱢᱤ᱾ ᱩᱱᱨᱮ ᱴᱷᱟᱹᱠᱨᱟᱹᱱ ᱞᱟᱹᱭᱫᱟᱭ, ᱴᱷᱟᱹᱠᱩᱨ, ᱡᱟᱦᱟᱸᱢ ᱨᱚᱲ ᱠᱟᱫᱟ, ᱨᱚᱲ ᱠᱟᱫᱟᱢ, ᱡᱟᱦᱟᱸ ᱟᱠᱟᱫ ᱜᱮᱢ, ᱟᱫᱚ ᱚᱱᱟ ᱵᱚᱱᱫᱚᱭ ᱢᱮ᱾ ᱞᱤᱴᱟᱹ ᱟᱢᱟᱜ ᱥᱟᱯᱟᱵ ᱮᱢᱟᱭ ᱢᱮ, ᱟᱨ ᱤᱧ ᱦᱚᱸ ᱤᱧᱟᱹᱜ ᱥᱟᱯᱟᱵ ᱤᱧ ᱮᱢᱟᱭ ᱠᱟᱱᱟ᱾ ᱥᱚᱨᱚᱜᱽᱯᱩᱨᱤ ᱛᱮ ᱟᱨᱦᱚᱸᱭ ᱥᱮᱱ ᱦᱚᱪᱚᱱ᱾ ᱩᱱᱠᱩ ᱛᱤᱱᱟᱹᱜ ᱢᱟᱹᱱᱢᱤ ᱱᱤᱛᱚᱜ ᱦᱚᱸ ᱢᱮᱱᱟᱜ ᱠᱚᱜᱮᱭᱟ, ᱩᱱᱠᱩ ᱢᱟᱹᱱᱢᱤ ᱫᱷᱚᱨᱚᱢ ᱠᱚᱨᱚᱢ ᱱᱮᱢᱟ ᱱᱮᱢᱟᱪᱟᱨᱮ ᱥᱮᱬᱟ ᱟᱠᱚᱣᱟ ᱟᱨ ᱱᱚᱣᱟ ᱤᱭᱟᱹ ᱠᱷᱚᱱᱟᱜ ᱠᱚ ᱵᱟᱧᱪᱟᱣ ᱨᱩᱣᱟᱹᱲᱚᱜ ᱢᱟ᱾ ᱚᱱᱮ ᱩᱱ ᱥᱚᱢᱚᱭ ᱴᱷᱟᱹᱠᱩᱨᱮ ᱞᱟᱹᱭᱫᱟ, ᱞᱟᱹᱭᱫᱟᱭ, ᱴᱷᱟᱹᱠᱩᱨ, ᱛᱟᱦᱞᱮ ᱪᱚᱞᱚ, ᱦᱚᱸᱜᱼᱚᱭ ᱛᱟᱢ ᱟᱢᱟᱜ ᱥᱚᱨᱚᱜᱽᱯᱩᱨᱤ ᱛᱮ ᱪᱟᱞᱟᱜ ᱢᱮ᱾ ᱦᱚᱸᱜᱼᱚᱭ ᱵᱷᱩᱣᱟᱹᱝ ᱤᱧ ᱮᱢᱟᱢ ᱠᱟᱱᱟ, ᱦᱚᱸᱜᱼᱚᱭ ᱡᱷᱟᱹᱭᱤᱧ ᱮᱢᱟᱢ ᱠᱟᱱᱟ, ᱦᱚᱸᱜᱼᱚᱭ ᱛᱤᱨᱭᱳᱧ ᱮᱢᱟᱢ ᱠᱟᱱᱟ, ᱦᱚᱸᱜᱼᱚᱭ ᱵᱟᱱᱟᱢᱤᱧ ᱮᱢᱟᱢ ᱠᱟᱱᱟ, ᱦᱚᱸᱜᱼᱚᱭ ᱢᱟᱨᱟᱜ ᱯᱤᱧᱪᱟᱹᱨᱤᱧ ᱮᱢᱟᱢ ᱠᱟᱱᱟ᱾ ᱟᱨ ᱴᱷᱟᱹᱠᱨᱟᱹᱱᱮ ᱞᱟᱹᱭᱫᱟ, ᱮ ᱞᱤᱴᱟᱹ, ᱦᱚᱸᱜᱼᱚᱭ ᱤᱧᱟᱹᱜ ᱥᱟᱯᱟᱵ ᱠᱚ ᱡᱷᱚᱛᱚ ᱤᱫᱤ ᱢᱮ᱾ ᱦᱮᱸ, ᱥᱟᱹᱲᱤ, ᱥᱟᱭᱟ, ᱥᱟᱠᱚᱢ, ᱟᱭᱱᱚᱢ, ᱠᱟᱡᱚᱞ, ᱡᱷᱚᱛᱚ ᱤᱫᱤ ᱢᱮ᱾ ᱤᱫᱤ ᱠᱟᱛᱮ ᱟᱢ ᱢᱟᱹᱱᱢᱤ ᱴᱷᱮᱡ ᱢᱚᱧᱪᱚᱯᱩᱨᱤ ᱨᱮ ᱥᱮᱱ ᱠᱟᱛᱮ ᱩᱱᱠᱩ ᱫᱩᱲᱩᱵ ᱵᱮᱴᱷᱟᱨ ᱠᱚᱢ, ᱵᱮᱴᱷᱟᱨ ᱠᱟᱛᱮ ᱦᱚᱸᱜᱼᱚ ᱱᱚᱣᱟ ᱛᱮ ᱥᱟᱡᱽ ᱠᱟᱛᱮ ᱚᱸᱰᱮ ᱡᱟᱦᱟᱸ ᱨᱚᱲᱚᱜᱚᱜᱼᱟ, ᱚᱸᱰᱮ ᱡᱟᱦᱟᱸ ᱥᱮᱨᱮᱧᱚᱜᱼᱟ, ᱦᱮᱸ, ᱚᱸᱰᱮ ᱡᱟᱦᱟᱸ ᱵᱟᱠᱷᱮᱲᱚᱜᱼᱟ, ᱜᱩᱨᱩ ᱵᱟᱫ ᱫᱤᱭᱮ, ᱜᱩᱨᱩ ᱠᱟᱛᱷᱟ ᱫᱚ ᱡᱷᱚᱛᱚ ᱵᱟᱠᱷᱮᱲ ᱨᱮᱜᱮ ᱛᱟᱦᱮᱱᱟ, ᱡᱷᱚᱛᱚ ᱥᱮᱨᱮᱧ ᱨᱮᱜᱮ ᱛᱟᱦᱮᱱᱟ᱾ ᱱᱚᱜᱼᱚ ᱱᱚᱝᱠᱟ ᱠᱟᱛᱮ ᱟᱵᱚ ᱚᱱᱮ ᱫᱟᱸᱥᱟᱭ ᱠᱟᱛᱷᱟ ᱡᱮ ᱦᱮᱡ ᱟᱠᱟᱱ ᱫᱚ, ᱚᱱᱮ ᱢᱟᱹᱱᱢᱤ ᱫᱷᱟᱥᱟᱣ ᱠᱷᱚᱱᱟᱜ ᱫᱟᱸᱥᱟᱭ ᱠᱟᱛᱷᱟ ᱫᱚ ᱦᱮᱡ ᱟᱠᱟᱱᱟ᱾ ᱡᱟᱦᱟᱸ ᱚᱱᱚᱬᱦᱮ ᱢᱤᱫᱴᱤᱡ ᱯᱩᱦᱩ ᱫᱚ, ᱯᱩᱦᱩ ᱥᱮᱨᱮᱧ ᱫᱚ ᱯᱳᱭᱞᱳ ᱨᱮᱫᱚ ᱵᱟᱠᱚ ᱥᱮᱨᱮᱧ ᱠᱟᱫᱟ᱾ ᱡᱚᱠᱷᱚᱱ ᱥᱚᱨᱚᱜᱽᱯᱩᱨᱤ ᱠᱷᱚᱱ ᱞᱤᱴᱟᱹ ᱴᱷᱟᱹᱠᱩᱨ ᱟᱨ ᱴᱷᱟᱹᱠᱨᱟᱹᱱ ᱟᱹᱠᱤᱱᱟᱜ ᱥᱟᱡᱽ ᱟᱛᱮ ᱡᱚᱠᱷᱚᱱ ᱢᱚᱧᱪᱚᱯᱩᱨᱤ ᱠᱤᱱ ᱟᱬᱜᱚ ᱦᱮᱡ ᱠᱤᱱ ᱠᱳᱞᱮ ᱠᱟᱱᱟ, ᱚᱱᱮ ᱩᱱ ᱥᱚᱢᱚᱭ ᱨᱮᱭᱟᱜ᱾ ᱟᱫᱚ ᱚᱠᱚᱭ ᱠᱚᱠᱤᱱ ᱟᱬᱜᱚ ᱞᱮᱱᱟ ᱩᱱ ᱥᱚᱢᱚᱭ? ᱡᱟᱦᱮᱨ ᱵᱩᱰᱷᱤ ᱟᱨ ᱞᱤᱴᱟᱹ᱾ ᱚᱱᱟ ᱥᱮᱨᱮᱧ ᱨᱟᱹᱲ ᱫᱚ ᱚᱠᱟ ᱞᱮᱠᱟ ᱵᱷᱟᱵᱛᱮ ᱛᱟᱦᱮᱸ? ᱨᱟᱹᱲ ᱫᱚ ᱫᱟᱸᱥᱟᱭ ᱥᱮᱨᱮᱧ ᱠᱟᱱ ᱜᱮᱭᱟ᱾ ᱫᱟᱸᱥᱟᱭ ᱥᱮᱨᱮᱧ᱾ ᱦᱮᱸ, ᱟᱫᱚ ᱚᱱᱮ ᱩᱱ ᱥᱚᱢᱚᱭ ᱞᱤᱴᱟᱹ, ᱟᱫᱚ ᱡᱟᱦᱮᱨ ᱵᱩᱰᱷᱤ ᱫᱚ ᱟᱡ ᱫᱟᱹᱭ ᱠᱟᱱᱟᱭ ᱛᱚ, ᱱᱚᱣᱟ ᱵᱚᱱ ᱵᱟᱰᱟᱭᱟ᱾ ᱛᱟᱦᱞᱮ ᱚᱱᱮ ᱩᱱ ᱥᱚᱢᱚᱭ ᱦᱚᱸᱜᱼᱚ ᱱᱚᱝᱠᱟ ᱥᱮᱨᱮᱧᱮ ᱢᱮᱛᱟᱭ ᱠᱟᱱᱟ᱾ ᱟᱫᱚ ᱯᱳᱭᱞᱳ ᱨᱮᱭᱟᱜ ᱥᱮᱨᱮᱧ ᱫᱚ ᱱᱚᱝᱠᱟ ᱠᱚ ᱥᱮᱨᱮᱧ ᱠᱟᱫᱟ, ᱥᱮᱨᱮᱧ ᱠᱟᱛᱷᱟ ᱫᱚ ᱵᱟᱹᱧ ᱞᱟᱹᱭᱫᱟ, ᱨᱚᱲ ᱛᱮᱫ ᱤᱧ ᱞᱟᱹᱭᱫᱟ᱾ ᱚᱠᱟ ᱨᱮᱫᱚ ᱦᱳ ᱢᱟᱹᱱᱢᱤ ᱠᱚ ᱡᱟᱱᱟᱢ ᱞᱮᱱ, ᱚᱠᱟ ᱨᱮᱫᱚ ᱦᱳ ᱜᱟᱹᱭ ᱠᱚ ᱵᱩᱥᱟᱹᱲ ᱞᱮᱱ, ᱦᱤᱦᱤᱲᱤ ᱨᱮᱫᱚ ᱦᱳ ᱢᱟᱹᱱᱢᱤ ᱠᱚ ᱡᱟᱱᱟᱢ ᱞᱮᱱ, ᱯᱤᱯᱤᱲ ᱨᱮᱫᱚ ᱦᱳ ᱜᱟᱹᱭ ᱠᱚ ᱵᱩᱥᱟᱹᱲ ᱞᱮᱱ᱾ ᱪᱮᱛᱮ ᱞᱟᱹᱜᱤᱫ ᱦᱳ ᱜᱟᱹᱭ ᱠᱚ ᱡᱟᱱᱟᱢ ᱞᱮᱱ, ᱟᱨ ᱪᱮᱛᱮ ᱞᱟᱹᱜᱤᱫ ᱦᱳ ᱢᱟᱹᱱᱢᱤ ᱠᱚ ᱡᱟᱱᱟᱢ ᱞᱮᱱ᱾ ᱟᱫᱚ ᱱᱤᱛᱚᱜ ᱦᱚᱸᱜᱼᱚᱭ ᱵᱚᱱ ᱧᱮᱞ ᱮᱫᱟ, ᱫᱤᱥᱚᱢ ᱥᱟᱡᱟᱣ ᱞᱟᱹᱜᱤᱫ ᱦᱳ ᱢᱟᱹᱱᱢᱤ ᱫᱚᱠᱚ ᱡᱟᱱᱟᱢ ᱞᱮᱱ, ᱟᱨ ᱫᱤᱥᱚᱢ ᱫᱚᱦᱚᱭ ᱞᱟᱹᱜᱤᱫ ᱦᱳ ᱜᱟᱹᱭ ᱫᱚᱠᱚ ᱵᱩᱥᱟᱹᱲ ᱞᱮᱱ᱾ ᱱᱤᱛᱚᱜ ᱧᱮᱞ ᱢᱮ, ᱢᱟᱹᱱᱢᱤ ᱫᱚ ᱪᱮᱫ ᱵᱚᱱ ᱪᱤᱠᱟᱹ ᱠᱟᱫᱟ? ᱥᱟᱡᱟᱣ ᱠᱟᱫᱟ ᱵᱚᱱ᱾ ᱟᱨ ᱱᱩᱠᱩ ᱜᱟᱹᱭ ᱫᱚ ᱫᱤᱥᱚᱢ ᱠᱚ ᱫᱚᱦᱚ ᱠᱟᱫᱟ, ᱵᱚᱥᱢᱚᱛᱟ ᱠᱚ ᱫᱚᱦᱚ ᱠᱟᱫᱟ᱾ ᱟᱪᱪᱷᱟ, ᱢᱟᱹᱱᱢᱤ, ᱢᱟᱹᱱᱢᱤ ᱚᱠᱟ ᱠᱷᱚᱱᱟᱜ ᱠᱚ ᱥᱮᱴᱮᱨ ᱮᱱᱟ? ᱢᱟᱹᱱᱢᱤ ᱠᱟᱛᱷᱟ, ᱦᱮᱸ, ᱢᱟᱹᱱᱢᱤ ᱫᱚ ᱫᱮᱵ ᱟᱨ ᱢᱟᱱᱚᱵ ᱥᱮᱫᱟᱭ ᱨᱮᱠᱚ ᱞᱟᱹᱭ ᱠᱟᱫᱟ᱾ ᱦᱮᱸ, ᱫᱮᱵᱟᱞᱳᱠ ᱟᱨ ᱢᱟᱹᱱᱢᱤ ᱫᱚ ᱚᱸᱰᱮ ᱠᱷᱚᱱᱟᱜ ᱜᱮ ᱦᱮᱡ ᱟᱠᱟᱱᱟ᱾ ᱚᱱᱟ ᱫᱚ ᱥᱤᱨᱡᱚᱱ ᱴᱷᱟᱹᱠᱩᱨ ᱴᱷᱟᱹᱠᱩᱨᱟᱱᱟᱜ ᱜᱮ ᱨᱚᱲ ᱠᱟᱱᱟ᱾ ᱢᱟᱹᱱᱢᱤ ᱫᱚ, ᱢᱟᱹᱱᱢᱤ ᱨᱚᱲ ᱫᱚ ᱟᱵᱚ ᱫᱚ ᱵᱟᱵᱚᱱ ᱨᱚᱲ ᱠᱟᱫᱟ᱾ ᱚᱸᱰᱮ ᱠᱷᱚᱱᱟᱜ ᱜᱮ ᱟᱵᱚᱣᱟᱜ ᱱᱤᱛᱚᱜ ᱦᱚᱸ ᱥᱮᱨᱮᱧ ᱨᱮᱦᱚᱸ ᱢᱮᱱᱟᱜᱼᱟ, ᱵᱟᱠᱷᱮᱲ ᱨᱮᱦᱚᱸ ᱢᱮᱱᱟᱜᱼᱟ᱾ ᱟᱪᱪᱷᱟ, ᱟᱫᱚ ᱦᱟᱱᱮ ᱯᱳᱭᱞᱳ ᱡᱚᱠᱷᱚᱱ ᱩᱱᱠᱤᱱᱟᱜ ᱵᱷᱩᱣᱟᱹᱝ, ᱠᱚᱨᱛᱟᱞ, ᱡᱷᱟᱹᱭ, ᱞᱤᱯᱷᱩᱨ, ᱯᱟᱧᱡᱚᱱ, ᱢᱟᱨᱟᱜ ᱯᱤᱧᱪᱟᱹᱨ ᱥᱟᱡᱽ ᱠᱟᱛᱮ, ᱮᱢ ᱠᱟᱛᱮ ᱡᱚᱠᱷᱚᱱ ᱠᱤᱱ ᱠᱩᱞᱮ ᱠᱟᱱᱟ, ᱚᱱᱮ ᱩᱱ ᱥᱚᱢᱚᱭᱟᱜ ᱥᱮᱨᱮᱧ, ᱚᱱᱮ ᱩᱱ ᱥᱚᱢᱚᱭ ᱞᱤᱴᱟᱹ ᱱᱚᱜᱼᱚ ᱱᱚᱝᱠᱟᱭ ᱥᱮᱨᱮᱧ ᱞᱮᱫ ᱛᱟᱦᱮᱸᱫ᱾ ᱦᱟᱭ ᱨᱮ, ᱮ ᱦᱟᱭ ᱨᱮ, ᱫᱮᱱ ᱛᱤᱧ ᱫᱟᱹᱭᱱᱟ ᱛᱤᱨᱤ ᱛᱤᱡᱤᱨᱤ ᱛᱤᱡᱮ ᱛᱤᱨᱭᱳ ᱵᱟᱱᱟᱢ ᱫᱚ, ᱫᱮᱱ ᱛᱤᱧ ᱫᱟᱹᱭᱱᱟ ᱛᱤᱨᱤ ᱛᱤᱡᱤᱨᱤ ᱛᱤᱡᱮ ᱛᱤᱨᱭᱳ ᱦᱩᱫᱩᱲᱮ ᱵᱷᱩᱣᱟᱹᱝ ᱫᱚ᱾ ᱩᱱᱨᱮ ᱟᱡ ᱫᱟᱹᱭᱮ ᱢᱮᱛᱟᱭ ᱠᱟᱱᱟ, ᱡᱟᱦᱮᱨ ᱵᱩᱲᱦᱤ ᱞᱟᱹᱭᱫᱟᱭ, ᱩᱱᱨᱮ ᱨᱚᱲ ᱨᱩᱣᱟᱹᱲᱟᱭ ᱠᱟᱱᱟᱭ, ᱦᱟᱭ ᱨᱮ, ᱦᱟᱭ ᱨᱮ, ᱪᱤᱠᱟᱹᱭᱟᱢ ᱦᱮ ᱵᱟᱹᱵᱩ, ᱛᱤᱨᱤ ᱛᱤᱡᱤᱨᱤ ᱛᱤᱡᱮ ᱛᱤᱨᱭᱳ ᱵᱟᱱᱟᱢ ᱫᱚ, ᱪᱤᱠᱟᱹᱭᱟᱢ ᱦᱮ ᱵᱟᱹᱵᱩ, ᱛᱤᱨᱤ ᱛᱤᱡᱤᱨᱤ ᱛᱤᱡᱮ ᱛᱤᱨᱭᱳ ᱦᱩᱫᱩᱲᱮ ᱵᱷᱩᱣᱟᱹᱝ ᱫᱚ᱾ ᱩᱱᱨᱮ ᱞᱤᱴᱟᱹ ᱟᱨᱦᱚᱸᱭ ᱨᱚᱲ ᱨᱩᱣᱟᱹᱲ ᱮᱫᱟ, ᱫᱷᱚᱨᱚᱢ ᱜᱩᱨᱩᱧ ᱤᱱᱟ ᱥᱮᱱᱮ ᱛᱤᱨᱤ ᱛᱤᱨᱤ ᱛᱤᱨᱭᱳ ᱵᱟᱱᱟᱢ ᱛᱮ ᱫᱷᱚᱨᱚᱢ ᱪᱮᱞᱟᱧ ᱥᱟᱸᱜᱷᱟᱨᱤᱭᱟᱹ ᱦᱩᱫᱩᱲᱮ ᱵᱷᱩᱣᱟᱹᱝ ᱛᱮ᱾ ᱦᱚᱸᱜᱼᱚ ᱱᱚᱝᱠᱟ ᱨᱚᱲ ᱠᱟᱛᱮ ᱩᱱᱤᱠᱤᱱ ᱱᱚᱰᱮ ᱠᱤᱱ ᱵᱷᱮᱡᱟ ᱠᱮᱫᱮᱭᱟ᱾ ᱟᱫᱚ ᱱᱚᱰᱮ ᱢᱟᱹᱱᱢᱤ ᱴᱷᱮᱡ ᱦᱮᱡ ᱠᱟᱛᱮ, ᱢᱚᱧᱪᱚᱯᱩᱨᱤ ᱨᱮ ᱦᱮᱡ ᱠᱟᱛᱮ, ᱞᱤᱴᱟᱹ ᱩᱱᱠᱩ ᱡᱟᱦᱟᱸᱭ ᱞᱚ ᱥᱟᱨᱮᱡ, ᱜᱚᱡ ᱥᱟᱨᱮᱡ ᱡᱟᱦᱟᱸ ᱢᱟᱹᱱᱢᱤ ᱠᱚ ᱛᱟᱦᱮᱸ ᱞᱮᱱᱟ, ᱩᱱᱠᱩ ᱴᱷᱮᱱ ᱦᱮᱡ ᱠᱟᱛᱮ ᱱᱚᱣᱟᱭ ᱞᱟᱹᱭ ᱠᱮᱫᱟ ᱡᱮ, "ᱤᱧ ᱴᱷᱟᱹᱠᱩᱨ ᱴᱷᱮᱱ ᱤᱧ ᱱᱮᱦᱚᱨ ᱠᱟᱱᱟ, ᱟᱫᱚ ᱥᱮᱸᱜᱮᱞ ᱫᱟᱜ ᱵᱟᱝ ᱡᱟᱹᱨᱤᱜᱼᱟ, ᱟᱵᱚ ᱫᱚ ᱟᱨᱦᱚᱸ ᱱᱮᱭ ᱱᱮᱢᱟᱪᱟᱨ ᱫᱷᱚᱨᱚᱢ ᱠᱚᱨᱚᱢ ᱵᱚᱸᱜᱟ ᱵᱩᱨᱩ ᱴᱷᱟᱹᱠᱩᱨ ᱴᱷᱟᱹᱠᱨᱟᱹᱱ ᱥᱮᱵᱟ ᱫᱮᱵᱟ ᱠᱟᱛᱮ ᱜᱮᱵᱚᱱ, ᱟᱨ ᱩᱱᱠᱤᱱ ᱫᱚ ᱛᱤᱥ ᱨᱮᱦᱚᱸ ᱵᱟᱵᱚᱱ ᱦᱤᱲᱤᱧ ᱠᱤᱱᱟ, ᱩᱱᱠᱤᱱᱟᱜ ᱱᱮᱭᱟᱢ ᱱᱮᱢᱟᱪᱟᱨ ᱠᱟᱛᱮ ᱵᱚᱱ ᱤᱭᱟᱹᱜᱼᱟ᱾" ᱟᱨ ᱱᱚᱰᱮ ᱠᱷᱚᱱᱟᱜ ᱜᱮ ᱛᱟᱦᱚᱞᱮ ᱪᱮᱫ ᱞᱮᱠᱟ ᱠᱟᱛᱮ ᱵᱚᱱ ᱫᱮᱵᱟ ᱥᱮᱵᱟ ᱠᱤᱱᱟ? ᱦᱚᱸᱜᱼᱚᱭ ᱡᱮ ᱯᱩᱦᱩ ᱟᱲᱟᱜ ᱢᱮᱱᱟᱜ ᱠᱚᱣᱟ, ᱛᱟᱦᱚᱞᱮ ᱯᱩᱦᱩ ᱫᱚ ᱪᱤᱠᱟᱹ ᱛᱮᱠᱚ ᱪᱟᱵᱟᱜᱼᱟ? ᱟᱨ ᱱᱚᱣᱟ ᱫᱷᱚᱨᱚᱢ ᱫᱚ ᱪᱮᱫ ᱞᱮᱠᱟ ᱠᱟᱛᱮ ᱵᱚᱱ ᱤᱭᱟᱹᱭᱟ, ᱢᱟᱱᱮ ᱪᱟᱨᱪᱟᱣᱟᱵᱚᱱ? ᱛᱟᱦᱚᱞᱮ ᱦᱚᱸᱜᱼᱚᱭ ᱴᱷᱟᱹᱠᱨᱟᱹᱱ ᱟᱨ ᱴᱷᱟᱹᱠᱨᱩᱱ ᱡᱟᱦᱟᱸᱭ ᱥᱟᱡᱽ ᱠᱤᱱ ᱮᱢ ᱠᱟᱣᱫᱤᱧᱟ, ᱦᱚᱸᱜᱼᱚ ᱱᱚᱣᱟ ᱥᱟᱡᱽ ᱟᱛᱮ ᱫᱩᱣᱟᱹᱨ ᱫᱩᱣᱟᱹᱨ, ᱢᱟᱱᱮ ᱟᱛᱳ ᱟᱛᱳ, ᱫᱩᱣᱟᱹᱨ ᱫᱩᱣᱟᱹᱨ ᱟᱵᱚ ᱩᱱᱠᱤᱱ ᱴᱷᱟᱹᱠᱩᱨ ᱴᱷᱟᱹᱠᱨᱟᱹᱱᱟᱜ ᱥᱟᱡᱽ ᱟᱛᱮ ᱟᱨ ᱫᱷᱚᱨᱚᱢ ᱨᱮᱭᱟᱜ ᱠᱟᱛᱷᱟ ᱵᱚᱱ ᱞᱟᱹᱭᱟ ᱟᱨ ᱵᱚᱱ ᱮᱱᱮᱡᱼᱟ᱾ ᱫᱷᱚᱨᱚᱢ ᱡᱟᱦᱟᱸ ᱡᱤᱱᱤᱥ ᱯᱟᱹᱛᱤ, ᱡᱟᱦᱟᱸ ᱫᱚ ᱠᱚᱨᱛᱟᱞ, ᱵᱷᱩᱣᱟᱹᱝ, ᱡᱟᱦᱟᱸ ᱫᱚ ᱛᱷᱟᱹᱨᱤ ᱟᱛᱮ, ᱦᱮᱸ᱾ ᱚᱱᱟ ᱠᱷᱚᱱ, ᱚᱱᱟ ᱫᱚ ᱚᱠᱟ ᱠᱷᱚᱱᱟᱜ ᱦᱮᱡ ᱮᱱ ᱛᱮ? ᱵᱟᱝ, ᱛᱷᱟᱹᱨᱤ, ᱱᱚᱣᱟ ᱫᱚ ᱡᱷᱚᱛᱚ ᱜᱮ ᱴᱷᱟᱹᱠᱩᱨ ᱥᱤᱨᱡᱚᱱ ᱛᱚ᱾ ᱴᱷᱟᱹᱠᱩᱨᱟᱜ ᱥᱤᱨᱡᱚᱱ ᱠᱟᱛᱮ, ᱴᱷᱟᱹᱠᱩᱨ ᱜᱮᱛᱚ ᱞᱤᱴᱟᱹ ᱠᱤᱱ ᱮᱢ ᱠᱟᱣᱫᱮ ᱛᱮ ᱩᱱᱤ ᱱᱚᱰᱮ ᱟᱹᱜᱩ ᱟᱠᱟᱫᱟ᱾ ᱟᱪᱪᱷᱟ᱾ ᱱᱚᱣᱟ ᱫᱚ ᱟᱵᱚᱣᱟᱜ ᱫᱚ ᱥᱤᱨᱡᱚᱱ ᱫᱚ ᱵᱟᱝ ᱠᱟᱱᱟ, ᱟᱵᱚᱣᱟᱜ ᱵᱮᱱᱟᱣ ᱫᱚ ᱵᱟᱝ ᱠᱟᱱᱟ, ᱩᱱ ᱠᱷᱚᱱᱟᱜ ᱜᱮ᱾ ᱟᱪᱪᱷᱟ᱾ ᱱᱚᱜᱼᱚᱭ ᱡᱮᱢᱚᱱ ᱡᱟᱦᱟᱸ ᱫᱟᱸᱥᱟᱭ ᱨᱮᱭᱟᱜ ᱥᱟᱡᱽ, ᱦᱮᱸ, ᱡᱮᱢᱚᱱ ᱴᱷᱟᱹᱠᱩᱨᱟᱜ ᱥᱟᱡᱽ ᱫᱚ ᱚᱱᱟ ᱠᱚ ᱠᱟᱱᱟ, ᱟᱨ ᱴᱷᱟᱹᱠᱨᱟᱹᱱᱟᱜ ᱥᱟᱡᱽ ᱫᱚ ᱦᱚᱸᱜᱼᱚ ᱚᱱᱮ ᱟᱭᱱᱚᱢ, ᱠᱟᱡᱚᱞ, ᱦᱮᱸ, ᱥᱟᱠᱚᱢ, ᱥᱤᱸᱫᱩᱨ, ᱦᱚᱸᱜᱼᱚᱭ ᱥᱟᱹᱲᱤ, ᱦᱚᱸᱜᱼᱚᱭ᱾ ᱱᱤᱛᱚᱜ ᱦᱚᱸ ᱧᱮᱞ ᱠᱚᱣᱟ ᱵᱚᱱ, ᱱᱤᱛᱚᱜ ᱦᱚᱸᱛᱚ ᱵᱟᱨ ᱨᱚᱠᱚᱢ ᱥᱟᱡᱽ ᱠᱟᱛᱮ ᱜᱮᱵᱚᱱ ᱫᱩᱣᱟᱹᱨ ᱫᱩᱣᱟᱹᱨ ᱵᱚᱱ ᱮᱱᱮᱡ ᱮᱫᱟ᱾ ᱱᱚᱣᱟ ᱫᱚ ᱫᱟᱸᱥᱟᱭ ᱥᱟᱸᱜᱷᱟᱨ ᱡᱟᱦᱟᱸ ᱠᱚ ᱩᱰᱩᱠᱚᱜᱼᱟ, ᱱᱚᱣᱟ ᱫᱚ ᱫᱷᱚᱨᱚᱢ ᱨᱮᱭᱟᱜ ᱠᱟᱛᱷᱟ ᱛᱚ᱾ ᱫᱷᱚᱨᱚᱢ ᱫᱷᱟᱥᱟᱣ ᱞᱮᱱᱟ, ᱢᱟᱹᱱᱢᱤ ᱠᱚ ᱫᱷᱟᱥᱟᱣ ᱞᱮᱱ ᱠᱷᱟᱹᱛᱤᱨ ᱫᱟᱸᱥᱟᱭ ᱮᱱᱮᱡ᱾ ᱡᱮ ᱦᱤᱞᱳᱜ ᱯᱳᱭᱞᱳ ᱫᱟᱸᱥᱟᱭ ᱮᱱᱮᱡ ᱠᱚ ᱩᱰᱩᱝᱚᱜᱼᱟ, ᱮᱱ ᱦᱤᱞᱳᱜ ᱚᱱᱮ ᱛᱤᱱᱟᱹᱜ ᱜᱩᱨᱩ ᱠᱚ ᱢᱮᱱᱟᱜ ᱠᱚᱣᱟ, ᱢᱟᱱᱮ ᱛᱤᱱᱟᱹᱜ ᱥᱟᱯᱟᱵ ᱢᱮᱱᱟᱜᱼᱟ, ᱡᱟᱦᱟᱸ ᱥᱟᱯᱟᱵ ᱟᱛᱮ ᱮᱱᱮᱡ ᱠᱚ ᱩᱰᱩᱠᱚᱜᱼᱟ, ᱚᱱᱟ ᱡᱷᱚᱛᱚ ᱨᱮᱱ ᱜᱮ, ᱵᱷᱩᱣᱟᱹᱝ ᱨᱮᱱ ᱦᱚᱸ ᱵᱷᱩᱣᱟᱹᱝ ᱜᱩᱨᱩ ᱢᱮᱱᱟᱭᱟ, ᱜᱩᱨᱩ ᱞᱟᱹᱭᱚᱜᱼᱟ, ᱡᱷᱟᱹᱭ ᱜᱩᱨᱩ ᱞᱟᱹᱭᱚᱜᱼᱟ, ᱯᱤᱧᱪᱟᱹᱨ ᱜᱩᱨᱩ ᱞᱟᱹᱭᱚᱜᱼᱟ, ᱵᱟᱱᱟᱢ ᱜᱩᱨᱩ ᱞᱟᱹᱭᱚᱜᱼᱟ, ᱛᱤᱨᱭᱳ ᱜᱩᱨᱩ ᱞᱟᱹᱭᱚᱜᱼᱟ, ᱞᱤᱯᱷᱩᱨ ᱜᱩᱨᱩ ᱞᱟᱹᱭᱚᱜᱼᱟ, ᱯᱟᱧᱡᱚᱱ ᱜᱩᱨᱩ ᱞᱟᱹᱭᱚᱜᱼᱟ, ᱫᱷᱚᱨᱚᱢ ᱜᱩᱨᱩ ᱞᱟᱹᱭᱚᱜᱼᱟ, ᱠᱟᱢᱨᱩ ᱜᱩᱨᱩ ᱞᱟᱹᱭᱚᱜᱼᱟ᱾ ᱦᱚᱸᱜᱼᱚ ᱱᱚᱣᱟ ᱱᱩᱱᱟᱹᱜ ᱜᱩᱨᱩ ᱣᱟᱜ ᱞᱟᱹᱭ ᱞᱟᱹᱭ ᱛᱮᱜᱮ ᱥᱮᱨᱮᱧ ᱦᱚᱸ ᱢᱮᱱᱟᱜᱼᱟ᱾ ᱟᱨ ᱚᱱᱠᱟᱜᱮ ᱫᱩᱣᱟᱹᱨ ᱫᱩᱣᱟᱹᱨ ᱚᱱᱟ ᱠᱚ ᱞᱟᱹᱭ, ᱚᱱᱟ ᱫᱚ ᱮᱱ ᱦᱤᱞᱳᱜ, ᱡᱮ ᱦᱤᱞᱳᱜ ᱯᱩᱭᱞᱩ ᱫᱟᱸᱥᱟᱭ ᱮᱱᱮᱡ ᱠᱚ ᱮᱦᱚᱵᱟ ᱥᱮ ᱟᱛᱳ ᱠᱚ ᱥᱟᱸᱜᱷᱟᱨᱟ, ᱱᱚᱣᱟ ᱫᱚ ᱫᱟᱸᱥᱟᱭ ᱧᱩᱛᱩᱢ ᱠᱟᱛᱮ ᱥᱮᱨᱮᱧ ᱨᱟᱦᱟ ᱛᱮ ᱱᱚᱣᱟ ᱫᱚ ᱫᱷᱚᱨᱚᱢ ᱫᱷᱟᱥᱟᱣ ᱞᱮᱱ ᱢᱟᱹᱱᱢᱤ ᱠᱚ ᱫᱷᱟᱥᱟᱣ ᱨᱮᱭᱟᱜ ᱜᱮ ᱢᱟᱱᱛᱟᱨ ᱞᱮᱠᱟ ᱫᱩᱣᱟᱹᱨ ᱫᱩᱣᱟᱹᱨ ᱠᱚ ᱵᱟᱠᱷᱮᱲᱟ ᱥᱮᱨᱮᱧ ᱨᱟᱦᱟ ᱛᱮ᱾ ᱟᱫᱚ ᱩᱰᱩᱠᱚᱜ ᱦᱤᱞᱳᱜ ᱫᱚ ᱩᱱᱠᱩ ᱛᱤᱱᱟᱹᱜ ᱜᱩᱨᱩᱧ ᱞᱟᱹᱭ ᱠᱮᱫ ᱠᱚᱫᱚ, ᱩᱱᱠᱩᱣᱟᱜ ᱜᱩᱨᱩᱣᱟᱜ ᱧᱩᱛᱩᱢ ᱛᱮ, ᱡᱷᱚᱛᱚ ᱜᱩᱨᱩᱣᱟᱜ ᱧᱩᱛᱩᱢ ᱛᱮᱜᱮ ᱥᱩᱱᱩᱢ ᱥᱤᱸᱫᱩᱨ ᱠᱚ ᱟᱬᱜᱚᱭᱟ᱾ ᱱᱚᱣᱟ ᱫᱚ ᱥᱩᱱᱩᱢ ᱥᱤᱸᱫᱩᱨ ᱫᱚ ᱚᱠᱟ ᱨᱮᱠᱚ ᱟᱬᱜᱚᱭ ᱛᱮ? ᱵᱚᱥᱢᱚᱛᱟ ᱨᱮ᱾ ᱵᱚᱥᱢᱚᱛᱟ ᱨᱮᱠᱚ ᱟᱬᱜᱚᱭᱟ᱾ ᱡᱟᱦᱟᱸᱭᱟᱜ ᱚᱲᱟᱜ ᱨᱮ ᱥᱮ ᱡᱟᱦᱟᱸ ᱴᱷᱟᱶ ᱨᱮ, ᱚᱸᱰᱮ ᱠᱚ ᱟᱬᱜᱚᱭᱟ᱾ ᱚᱸᱰᱮ ᱫᱚ ᱯᱳᱭᱞᱳ ᱫᱷᱚᱨᱚᱢ ᱜᱩᱨᱩ ᱠᱚ ᱮᱢᱟᱭᱟ᱾ ᱦᱮᱸ, ᱯᱳᱭᱞᱳ ᱫᱷᱚᱨᱚᱢ ᱜᱩᱨᱩ ᱮᱢ ᱠᱟᱛᱮ ᱟᱫᱚ ᱩᱱᱠᱩ ᱛᱤᱱᱟᱹᱜ ᱜᱩᱨᱩ ᱢᱮᱱᱟᱜ ᱠᱚᱣᱟ ᱡᱷᱚᱛᱚ ᱠᱚ ᱥᱩᱱᱩᱢ ᱥᱤᱸᱫᱩᱨ ᱠᱚ ᱟᱬᱜᱚ ᱟᱠᱚᱣᱟ᱾ ᱱᱚᱜᱼᱚᱭ ᱡᱟᱦᱟᱸ, ᱞᱤᱴᱟᱹ ᱡᱚᱠᱷᱚᱱ ᱥᱚᱨᱚᱜᱽᱯᱩᱨᱤ ᱠᱷᱚᱱᱮ ᱟᱬᱜᱚᱭᱮᱱᱟ, ᱦᱚᱭᱛᱳ ᱵᱮᱞ ᱵᱩᱴᱟᱹ ᱨᱮᱜᱮ ᱛᱟᱦᱮᱸ ᱞᱮᱱᱟᱭ ᱡᱟᱹᱱᱤᱡ ᱠᱷᱟᱱ᱾ ᱱᱚᱣᱟ ᱫᱚ ᱜᱩᱨᱩ ᱠᱚᱴᱷᱮᱡ ᱫᱚ ᱱᱚᱝᱠᱟ ᱵᱟᱝ ᱟᱸᱡᱚᱢ ᱟᱠᱟᱱᱟ ᱡᱮ ᱵᱮᱞ ᱵᱩᱴᱟᱹ ᱨᱮᱜᱮ ᱡᱷᱚᱛᱚ ᱦᱚᱲ ᱵᱚᱸᱜᱟᱭ ᱦᱩᱭᱩᱜᱼᱟ, ᱱᱚᱣᱟ ᱫᱚ ᱠᱟᱛᱷᱟ ᱵᱟᱝ ᱠᱟᱱᱟ᱾ ᱠᱤᱱᱛᱩ ᱵᱟᱠᱷᱮᱲ ᱨᱮ ᱟᱨ ᱵᱤᱱᱛᱤ ᱨᱮᱫᱚ ᱢᱮᱱᱟᱜ ᱛᱟᱵᱚᱱᱟ ᱡᱮ ᱜᱩᱨᱩ ᱫᱚ ᱵᱮᱞ ᱵᱩᱴᱟᱹ ᱨᱮᱜᱮ ᱟᱬᱜᱚ ᱞᱮᱱᱟᱭ᱾ ᱠᱤᱱᱛᱩ ᱱᱤᱛᱚᱜ ᱡᱷᱚᱛᱚ ᱟᱛᱳ ᱨᱮᱛᱚ ᱵᱮᱞ ᱫᱟᱨᱮ ᱵᱟᱹᱱᱩᱜᱼᱟ ᱡᱮ ᱵᱮᱞ ᱵᱩᱴᱟᱹ ᱨᱮᱜᱮ ᱵᱚᱸᱜᱟ ᱵᱩᱨᱩᱭ ᱦᱩᱭᱩᱜᱼᱟ᱾ ᱠᱤᱱᱛᱩ ᱚᱱᱮ ᱡᱮ ᱵᱮᱞ ᱵᱩᱴᱟᱹ ᱨᱮᱭᱟᱜ ᱠᱟᱛᱷᱟ ᱡᱟᱦᱟᱸᱢ ᱞᱟᱹᱭ ᱠᱮᱫᱟ, ᱵᱮᱞ ᱵᱩᱴᱟᱹ ᱫᱚ ᱮᱱᱦᱤᱞᱳᱜ ᱫᱚ, ᱡᱮ ᱦᱤᱞᱳᱜ ᱯᱳᱭᱞᱳ ᱫᱟᱸᱥᱟᱭ ᱮᱱᱮᱡ ᱠᱚ ᱩᱰᱩᱝᱚᱜᱼᱟ, ᱮᱱᱦᱤᱞᱳᱜ ᱫᱚ ᱵᱮᱞ ᱥᱟᱠᱟᱢ ᱨᱮᱜᱮ ᱠᱚ ᱵᱚᱸᱜᱟ ᱟᱠᱚᱣᱟ᱾ ᱦᱮᱸ, ᱟᱨ ᱚᱱᱟ ᱥᱤᱸᱫᱩᱨ ᱨᱮᱭᱟᱜ ᱴᱤᱰᱟᱹᱜ ᱫᱚ, ᱦᱮᱸ, ᱥᱤᱸᱫᱩᱨ ᱨᱮᱭᱟᱜ ᱴᱤᱰᱟᱹᱜ ᱫᱚ ᱚᱱᱟ ᱫᱟᱸᱥᱟᱭ ᱮᱱᱮᱡ ᱠᱷᱚᱱᱟᱜ ᱜᱮ, ᱫᱟᱸᱥᱟᱭ ᱮᱱᱮᱡ ᱠᱷᱚᱱ ᱜᱮ ᱚᱸᱰᱮ ᱮᱦᱚᱵ ᱟᱠᱟᱱᱟ ᱯᱳᱭᱞᱳ ᱥᱤᱸᱫᱩᱨ ᱱᱚᱣᱟ ᱵᱚᱥᱢᱚᱛᱟ ᱨᱮ ᱴᱤᱰᱟᱹᱜ ᱫᱚ ᱡᱟᱹᱱᱤᱡ ᱠᱷᱟᱱ᱾ ᱟᱵᱚ ᱫᱚ ᱱᱤᱭᱟᱹ ᱡᱩᱜᱽ ᱨᱮᱱ ᱢᱟᱹᱱᱢᱤ, ᱡᱟᱦᱟᱸ ᱟᱹᱜᱤᱞ ᱦᱟᱯᱲᱟᱢ ᱠᱚ ᱴᱷᱮᱡ ᱟᱸᱡᱚᱢ ᱟᱠᱟᱱᱟ, ᱡᱮ ᱧᱮᱞ ᱟᱠᱟᱱᱟ, ᱟᱨ ᱱᱤᱛᱚᱜ ᱦᱚᱸ ᱚᱱᱟ ᱵᱚᱱ ᱵᱮᱵᱚᱦᱟᱨ ᱟᱹᱜᱩᱭᱮᱫ ᱜᱮᱭᱟ᱾ ᱟᱫᱚ ᱦᱚᱸᱜᱼᱚ ᱱᱚᱝᱠᱟ ᱯᱩᱡᱟᱹ ᱠᱟᱛᱮ ᱟᱫᱚ ᱚᱸᱰᱮ ᱥᱮᱨᱮᱧ ᱟᱛᱮ ᱡᱷᱚᱛᱚ ᱜᱩᱨᱩ ᱚᱸᱰᱮ ᱚᱱᱟ ᱡᱟᱦᱟᱸ ᱴᱷᱮᱡ ᱠᱚ ᱯᱩᱡᱟᱹᱭᱟ ᱚᱸᱰᱮ ᱵᱮᱲᱦᱟᱭ ᱛᱮ ᱚᱸᱰᱮ ᱡᱷᱚᱛᱚ ᱦᱚᱲ ᱠᱚ ᱚᱸᱰᱮ ᱠᱚ ᱮᱱᱮᱡᱼᱟ᱾ ᱦᱮᱸ, ᱚᱸᱰᱮ ᱡᱷᱚᱛᱚ ᱜᱩᱨᱩ ᱠᱚ ᱞᱟᱹᱭ ᱯᱩᱨᱟᱹᱣ ᱠᱚᱣᱟ, ᱛᱟᱨᱯᱚᱨᱮ ᱫᱟᱸᱥᱟᱭ ᱮᱱᱮᱡ ᱟᱛᱳ ᱠᱚ ᱩᱰᱩᱠᱚᱜᱼᱟ᱾ ᱟᱫᱚ ᱚᱱᱟ ᱫᱟᱸᱥᱟᱭ ᱡᱮ ᱫᱟᱸᱥᱟᱭ ᱧᱩᱛᱩᱢ ᱛᱮ ᱚᱱᱟ ᱫᱟᱥᱟᱣ ᱨᱮᱭᱟᱜ ᱨᱚᱲ ᱫᱚ ᱫᱟᱸᱥᱟᱭ ᱨᱚᱲ, ᱚᱱᱮ ᱢᱟᱹᱱᱢᱤ ᱫᱷᱟᱥᱟᱣ ᱠᱷᱚᱱᱟᱜ ᱜᱮ, ᱫᱷᱟᱥᱟᱣ ᱠᱷᱚᱱᱟᱜ ᱜᱮ ᱫᱟᱸᱥᱟᱭ᱾ ᱯᱳᱭᱞᱳ ᱫᱟᱸᱥᱟᱭ ᱮᱱᱮᱡ ᱡᱚᱠᱷᱚᱱ ᱠᱚ ᱩᱰᱩᱠᱚᱜᱼᱟ, ᱚᱸᱰᱮ ᱜᱩᱨᱩᱣᱟᱜ ᱚᱲᱟᱜ ᱨᱮ, ᱜᱩᱨᱩᱣᱟᱜ ᱚᱲᱟᱜ ᱨᱮᱜᱮ ᱡᱷᱚᱛᱚ ᱜᱩᱨᱩ ᱠᱚ ᱚᱸᱰᱮ ᱥᱮᱨᱮᱧ ᱨᱟᱦᱟ ᱛᱮᱠᱚ ᱞᱟᱹᱭ ᱯᱩᱨᱟᱹᱣ ᱠᱚᱣᱟ᱾ ᱛᱟᱨᱯᱚᱨᱮ ᱠᱚ ᱩᱰᱩᱠᱚᱜᱼᱟ᱾ ᱟᱫᱚ ᱩᱰᱩᱠ ᱮᱱᱟ ᱠᱚ, ᱟᱠᱚ ᱟᱛᱳ ᱠᱷᱚᱱ ᱫᱚᱠᱚ ᱩᱰᱩᱠ ᱮᱱᱟ᱾ ᱚᱸᱰᱮ ᱡᱷᱚᱛᱚ ᱦᱚᱲ ᱡᱟᱣᱨᱟ ᱠᱟᱛᱮ ᱜᱩᱨᱩ ᱠᱚᱠᱚ ᱵᱟᱠᱷᱮᱲᱟᱫ ᱠᱚᱣᱟ, ᱵᱤᱱᱛᱤᱭᱟᱜ ᱤᱭᱟᱹ ᱵᱟᱠᱷᱮᱲ ᱠᱮᱫᱟ ᱠᱚ, ᱥᱮᱨᱮᱧ ᱠᱮᱫᱟ ᱠᱚ, ᱮᱱᱮᱡ ᱠᱮᱫᱟ ᱠᱚ᱾ ᱟᱫᱚ ᱚᱸᱰᱮ ᱠᱷᱚᱱᱟᱜ ᱡᱟᱦᱟᱸ ᱟᱛᱳ ᱠᱚ ᱪᱟᱞᱟᱜᱼᱟ, ᱚᱱᱟ ᱟᱛᱳ ᱨᱮᱫᱚ ᱡᱮ ᱡᱟᱦᱟᱸᱭ ᱛᱟᱦᱟᱸᱭ ᱚᱲᱟᱜ ᱨᱮᱠᱚ ᱮᱱᱮᱡᱼᱟ ᱵᱟᱝ, ᱯᱳᱭᱞᱳ ᱛᱮ ᱢᱟᱹᱡᱷᱤ ᱚᱲᱟᱜ ᱨᱮᱠᱚ ᱮᱱᱮᱡᱼᱟ ᱯᱳᱭᱞᱳ ᱛᱮ᱾ ᱟᱫᱚ ᱢᱟᱹᱡᱷᱤ ᱚᱲᱟᱜ ᱨᱮ ᱮᱱᱮᱡ ᱠᱟᱛᱮ ᱛᱟᱨᱯᱚᱨᱮ ᱟᱫᱚ ᱡᱷᱚᱛᱚ ᱦᱚᱲᱟᱜ ᱚᱲᱟᱜ ᱨᱮᱜᱮ ᱠᱚ ᱮᱱᱮᱡᱼᱟ᱾ ᱟᱨ ᱡᱷᱚᱛᱚ ᱦᱚᱲᱟᱜ ᱚᱲᱟᱜ ᱨᱮᱜᱮ ᱥᱤᱸᱫᱩᱨ ᱫᱚᱠᱚ ᱴᱤᱰᱟᱹᱜ ᱦᱚᱴᱚ ᱠᱟᱜᱼᱟ᱾ ᱚᱱᱟ ᱛᱩᱞᱥᱤ ᱛᱷᱟᱱ ᱨᱮ, ᱛᱷᱟᱱ ᱛᱚ ᱢᱮᱱᱟᱜ ᱛᱟᱵᱚᱱᱟ ᱡᱷᱚᱛᱚ ᱚᱲᱟᱜ ᱨᱮᱜᱮ, ᱨᱟᱪᱟ ᱨᱮᱜᱮ, ᱚᱱᱮ ᱥᱩᱱᱩᱢ, ᱦᱮᱸ, ᱫᱷᱚᱨᱚᱢ ᱧᱩᱛᱩᱢ ᱛᱮ ᱚᱸᱰᱮ ᱥᱩᱱᱩᱢ ᱥᱤᱸᱫᱩᱨ ᱯᱮ ᱫᱷᱟᱣ ᱜᱮᱠᱚ ᱴᱤᱰᱟᱹᱜ ᱦᱚᱴᱚ ᱠᱟᱜᱼᱟ, ᱮᱠᱫᱚᱢ ᱵᱮᱥᱤᱨ ᱵᱷᱟᱜᱽ᱾ ᱫᱟᱸᱥᱟᱭ ᱮᱱᱮᱡ ᱥᱟᱯᱟᱵ, ᱚᱱᱮ ᱵᱷᱩᱣᱟᱹᱝ, ᱡᱷᱟᱹᱭ, ᱛᱤᱨᱭᱳ, ᱵᱟᱱᱟᱢ, ᱢᱟᱨᱟᱜ ᱯᱤᱧᱪᱟᱹᱨ ᱟᱨ ᱩᱱᱤ ᱴᱷᱟᱹᱠᱩᱨ ᱟᱨ ᱴᱷᱟᱹᱠᱨᱟᱹᱱᱟᱜ ᱥᱟᱡᱽ᱾ ᱠᱮᱣ ᱠᱚᱫᱚ ᱠᱚ ᱵᱟᱸᱫᱮ ᱠᱚᱜᱼᱟ, ᱦᱮᱸ, ᱥᱟᱭᱟ ᱥᱟᱹᱲᱤ, ᱟᱭᱱᱚᱢᱚᱜᱼᱟ ᱠᱚ, ᱠᱟᱡᱚᱞᱚᱜᱼᱟ ᱠᱚ, ᱡᱷᱩᱨᱡᱷᱩᱨᱤ ᱠᱚ ᱦᱚᱨᱚᱜᱟ, ᱴᱤᱠᱞᱤᱜ ᱟᱠᱚ, ᱢᱟᱱᱮ ᱴᱷᱟᱹᱠᱨᱟᱹᱱᱟᱜ ᱡᱟᱦᱟᱸ ᱥᱟᱡᱽ, ᱜᱚᱜᱚ ᱦᱚᱲᱟᱜ ᱡᱟᱦᱟᱸ ᱥᱟᱡᱽ, ᱦᱮᱸ, ᱚᱱᱟ ᱥᱟᱡᱽ ᱛᱮ ᱟᱨ ᱴᱷᱟᱹᱠᱩᱨᱟᱜ ᱥᱟᱡᱽ ᱠᱟᱱᱟ, ᱛᱚ ᱵᱟᱨ ᱨᱚᱠᱚᱢ ᱥᱟᱡᱽ ᱠᱟᱛᱮ ᱠᱚ ᱩᱰᱩᱠᱚᱜᱼᱟ᱾ ᱵᱟᱵᱟ ᱦᱚᱲᱟᱜ ᱥᱟᱡᱽ ᱨᱮᱦᱚᱸ ᱟᱨ ᱜᱚᱜᱚ ᱦᱚᱲᱟᱜ ᱥᱟᱡᱽ ᱠᱟᱛᱮ᱾ ᱥᱟᱡᱽ ᱠᱟᱛᱮ᱾ ᱱᱚᱣᱟ ᱨᱮᱱᱟᱜ ᱟᱥᱚᱞ ᱫᱚ ᱪᱮᱫ ᱠᱟᱱᱟ? ᱟᱥᱚᱞ ᱫᱚ ᱦᱩᱭᱩᱜ ᱠᱟᱱᱟ, ᱦᱟᱱᱮ ᱡᱮ ᱥᱚᱨᱚᱜᱽᱯᱩᱨᱤ ᱨᱮ ᱡᱚᱠᱷᱚᱱ ᱪᱟᱹᱣᱨᱤᱭᱟᱹ ᱢᱮᱞᱟ ᱨᱮ ᱡᱚᱠᱷᱚᱱ ᱜᱟᱞᱢᱟᱨᱟᱣ ᱜᱚᱴᱟ ᱠᱟᱛᱮ ᱡᱮ ᱢᱟᱹᱱᱢᱤ, ᱴᱷᱟᱹᱠᱩᱨ ᱡᱚᱠᱷᱚᱱ ᱨᱟᱹᱜᱤ ᱛᱮ, ᱦᱮᱸ, ᱫᱷᱟᱥᱟᱣᱮᱫ ᱠᱚᱫᱚᱭ, ᱚᱱᱟ ᱥᱮᱸᱜᱮᱞ ᱫᱟᱜ ᱮ ᱡᱟᱹᱲᱤ ᱠᱮᱫ ᱫᱚ, ᱦᱮᱸ᱾ ᱟᱫᱚ ᱚᱱᱮ ᱩᱱ ᱥᱚᱢᱚᱭ ᱜᱮ, ᱩᱱ ᱥᱚᱢᱚᱭ ᱴᱷᱟᱹᱠᱩᱨᱮ ᱞᱟᱹᱭᱫᱟ, "ᱫᱳ, ᱱᱩᱠᱩ ᱢᱟᱹᱱᱢᱤ ᱵᱟᱧᱪᱟᱣ ᱠᱚ ᱠᱷᱟᱹᱛᱤᱨ, ᱦᱮᱸ, ᱵᱟᱧᱪᱟᱣ ᱠᱚ ᱠᱷᱟᱱ ᱵᱤᱱ", ᱴᱷᱟᱹᱠᱩᱨ ᱟᱨ ᱴᱷᱟᱹᱠᱨᱟᱹᱱᱟᱜ ᱠᱟᱛᱷᱟ, ᱞᱤᱴᱟᱹ ᱟᱨ ᱴᱷᱟᱹᱠᱨᱟᱹᱱᱟᱜ ᱠᱟᱛᱷᱟ᱾ ᱴᱷᱟᱹᱠᱨᱟᱹᱱ ᱟᱨ ᱞᱤᱴᱟᱹᱣᱟᱜ ᱠᱟᱛᱷᱟ ᱛᱮᱜᱮ ᱱᱩᱠᱩ ᱠᱚ ᱵᱟᱧᱪᱟᱣ ᱠᱟᱱᱟ᱾ ᱴᱷᱟᱹᱠᱩᱨ ᱢᱟᱭ ᱨᱟᱹᱜᱤ ᱟᱠᱟᱱ, ᱫᱷᱟᱥᱟᱣᱮᱫ ᱠᱚ ᱛᱟᱦᱮᱸᱫ᱾ ᱟᱫᱚ ᱚᱱᱮ ᱡᱮ ᱚᱱᱟ ᱥᱟᱡᱽ ᱠᱤᱱ ᱠᱩᱞ ᱠᱟᱣᱫᱮᱭᱟ, ᱱᱚᱣᱟ ᱥᱟᱡᱽ ᱛᱮᱜᱮ ᱥᱚᱨᱚᱜᱽᱯᱩᱨᱤ ᱠᱷᱚᱱ ᱴᱷᱟᱹᱠᱩᱨ ᱟᱨ ᱴᱷᱟᱹᱠᱨᱟᱹᱱ ᱠᱤᱱ ᱧᱮᱧᱮᱞᱟ ᱡᱮ, ᱦᱮᱸ, ᱟᱹᱞᱤᱧᱟᱜ ᱡᱟᱦᱟᱸ ᱞᱮᱠᱟ ᱞᱤᱧ ᱞᱟᱹᱭ ᱞᱮᱫᱟ ᱟᱨ ᱡᱟᱦᱟᱸ ᱥᱟᱡᱽ ᱞᱤᱧ ᱠᱩᱞ ᱠᱟᱫᱮᱭᱟ ᱞᱤᱴᱟᱹ, ᱡᱷᱚᱛᱚ ᱢᱟᱹᱱᱢᱤ ᱚᱱᱟ ᱢᱟᱹᱱᱢᱤ ᱟᱹᱞᱤᱧᱟᱜ ᱥᱟᱡᱽ ᱛᱮ ᱥᱟᱡᱟᱣ ᱠᱟᱛᱮ, ᱟᱛᱳ ᱟᱛᱳ ᱫᱩᱣᱟᱹᱨ ᱫᱩᱣᱟᱹᱨ ᱫᱷᱚᱨᱚᱢ ᱠᱟᱹᱢᱤ ᱨᱮᱠᱚ ᱵᱚᱲᱦᱮ ᱟᱠᱟᱱᱟ ᱥᱮᱠᱚ ᱫᱟᱸᱥᱟᱭ ᱡᱟᱦᱟᱸ ᱫᱚ ᱦᱚᱸᱜᱼᱚᱭ ᱡᱮᱢᱚᱱ, ᱡᱟᱦᱟᱸ ᱫᱚ ᱪᱷᱟᱹᱛᱤᱠ ᱠᱚᱣᱟᱜ ᱯᱩᱡᱟᱹ ᱥᱩᱨᱩᱜ ᱜᱮ, ᱪᱮᱫᱟᱜ ᱱᱚᱣᱟ ᱚᱠᱛᱚ ᱨᱮᱜᱮ ᱫᱟᱸᱥᱟᱭ ᱫᱚ ᱦᱩᱭᱩᱜ ᱠᱟᱱᱟ? ᱟᱫᱚ ᱦᱚᱸᱜᱼᱚ ᱱᱚᱣᱟ ᱚᱠᱛᱚ ᱫᱚ ᱟᱫᱚ ᱪᱷᱟᱹᱛᱤᱠ ᱥᱤᱨᱡᱚᱱ ᱟᱨ ᱟᱵᱚ ᱢᱟᱹᱱᱢᱤ ᱥᱤᱨᱡᱚᱱ ᱫᱚ ᱟᱹᱰᱤ, ᱟᱹᱰᱤ ᱯᱚᱨᱮ ᱨᱮ ᱦᱮᱡ ᱟᱠᱟᱱᱟ ᱡᱟᱹᱱᱤᱡ ᱠᱷᱟᱱ᱾ ᱠᱟᱨᱚᱱ ᱟᱵᱚᱣᱟᱜ ᱵᱚᱸᱜᱟ ᱥᱤᱨᱡᱚᱱ ᱠᱷᱚᱱᱟᱜ ᱟᱨ ᱢᱟᱹᱱᱢᱤ ᱥᱤᱨᱡᱚᱱ ᱨᱮ ᱠᱤᱱᱛᱩ ᱱᱚᱣᱟ ᱨᱮᱛᱚ ᱵᱟᱝ ᱧᱟᱢ ᱟᱠᱟᱱᱟ ᱡᱮ ᱪᱷᱟᱹᱛᱤᱠ ᱥᱤᱨᱡᱚᱱ᱾ ᱟᱫᱚ ᱱᱚᱣᱟ ᱡᱮ ᱱᱚᱣᱟ ᱚᱠᱛᱚ ᱨᱮ ᱪᱮᱫᱟᱜ ᱦᱮᱡ ᱟᱠᱟᱱᱟ ᱵᱟᱹᱵᱩ, ᱱᱚᱣᱟ ᱫᱚ ᱞᱟᱹᱭ ᱫᱚ ᱠᱤᱱᱛᱩ ᱢᱩᱥᱠᱤᱞ ᱜᱮᱭᱟ᱾ ᱥᱤᱨᱡᱚᱱ ᱠᱟᱛᱷᱟ, ᱢᱟᱹᱱᱢᱤ ᱥᱤᱨᱡᱚᱱ ᱚᱠᱟ ᱞᱮᱠᱟᱛᱮ ᱦᱮᱡ ᱟᱠᱟᱱᱟ? ᱚᱱᱮ ᱛᱚᱧ ᱞᱟᱹᱭ ᱠᱮᱫᱟ ᱢᱟᱹᱱᱢᱤ ᱥᱤᱨᱡᱚᱱ ᱫᱚ᱾ ᱢᱟᱹᱱᱢᱤ ᱥᱤᱨᱡᱚᱱ ᱫᱚ ᱟᱨᱦᱚᱸ ᱚᱱᱟ ᱫᱚᱦᱲᱟᱢ ᱞᱟᱹᱭ ᱦᱚᱪᱚᱧ ᱠᱟᱱᱟ᱾ ᱢᱟᱹᱱᱢᱤ ᱥᱤᱨᱡᱚᱱ ᱫᱚ ᱦᱩᱭᱩᱜ ᱠᱟᱱᱟ ᱯᱳᱭᱞᱳ ᱫᱚ ᱫᱮᱵ ᱥᱤᱨᱡᱚᱱ᱾ ᱦᱮᱸ, ᱛᱟᱦᱞᱮ ᱫᱮᱵ ᱠᱚᱠᱚ ᱢᱚᱱᱮ ᱠᱮᱫᱟ, ᱥᱚᱨᱚᱜᱽᱯᱩᱨᱤ ᱨᱮᱱ ᱫᱮᱵᱟᱞᱳᱠ ᱟᱨ ᱴᱷᱟᱹᱠᱩᱨ ᱟᱨ ᱴᱷᱟᱹᱠᱨᱟᱹᱱ ᱠᱤᱱ ᱩᱭᱦᱟᱹᱨ ᱠᱮᱫᱟ ᱡᱮ ᱟᱵᱚ ᱫᱚ ᱦᱚᱭ ᱠᱷᱚᱞ ᱨᱮ ᱟᱥᱢᱟᱱ ᱨᱮᱵᱚᱱ ᱟᱹᱪᱩᱨᱚᱜ ᱠᱟᱱᱟ᱾ ᱛᱟᱦᱞᱮ ᱟᱵᱚ ᱢᱟᱱᱟᱣ ᱵᱟᱛᱟᱣ ᱦᱚᱲ ᱫᱚᱨᱠᱟᱨᱚᱜᱼᱟ᱾ ᱛᱟᱦᱞᱮ ᱟᱵᱚ ᱢᱟᱱᱟᱣ ᱵᱟᱛᱟᱣ ᱦᱚᱲ ᱫᱚᱨᱠᱟᱨ ᱠᱷᱟᱱ ᱛᱟᱦᱞᱮ ᱢᱟᱹᱱᱢᱤ ᱥᱤᱨᱡᱚᱱ ᱠᱚ ᱦᱩᱭᱩᱜᱼᱟ᱾ ᱵᱚᱸᱜᱟ ᱵᱩᱨᱩ ᱜᱮᱠᱚ ᱩᱭᱦᱟᱹᱨ ᱞᱮᱫᱟ ᱡᱮ ᱢᱟᱹᱱᱢᱤ ᱥᱤᱨᱡᱚᱱ ᱠᱚ ᱦᱩᱭᱩᱜᱼᱟ᱾ ᱛᱟᱦᱞᱮ ᱢᱟᱹᱱᱢᱤ ᱥᱤᱨᱡᱚᱱ ᱞᱮᱠᱚ ᱠᱷᱟᱱ ᱟᱵᱚ ᱠᱚ ᱢᱟᱱᱟᱣ ᱵᱟᱛᱟᱣ ᱵᱚᱱᱟ᱾ ᱚᱠᱟ ᱞᱮᱠᱟ ᱵᱷᱟᱵᱛᱮ ᱢᱟᱹᱱᱢᱤ ᱠᱚ ᱥᱤᱨᱡᱚᱱ ᱞᱮᱫ ᱠᱚᱣᱟ? ᱥᱤᱨᱡᱚᱱ ᱫᱚ ᱟᱵᱚᱣᱟᱜ ᱵᱟᱠᱷᱮᱲ ᱨᱮ ᱵᱤᱱᱛᱤ ᱨᱮ ᱟᱵᱚ ᱫᱚ ᱚᱱᱟ ᱥᱤᱨᱡᱚᱱ ᱚᱠᱛᱚ ᱫᱚ ᱚᱠᱚᱭ ᱦᱚᱸ ᱵᱟᱵᱚᱱ ᱛᱟᱦᱮᱸ ᱠᱟᱱᱟ᱾ ᱟᱵᱚᱣᱟᱜ ᱫᱚ ᱚᱱᱟ ᱵᱟᱠᱷᱮᱲ ᱟᱨ ᱵᱤᱱᱛᱤ ᱛᱟᱞᱟᱛᱮ ᱱᱤᱛᱚᱜ ᱡᱟᱦᱟᱸ ᱵᱟᱰᱟᱭ ᱠᱟᱱᱟ ᱟᱹᱜᱤᱞ ᱦᱟᱯᱲᱟᱢ ᱠᱚᱴᱷᱮᱱ, ᱥᱤᱨᱡᱚᱱ ᱫᱚ ᱯᱳᱭᱞᱳ ᱦᱟᱸᱥ ᱦᱟᱸᱥᱤᱞ ᱪᱮᱬᱮ ᱠᱷᱚᱱᱟᱜ, ᱦᱟᱸᱥ ᱦᱟᱸᱥᱤᱞ ᱪᱮᱬᱮ ᱠᱷᱚᱱᱟᱜ, ᱦᱟᱸᱥ ᱦᱟᱸᱥᱤᱞᱟᱜ ᱵᱤᱞᱤ ᱠᱷᱚᱱᱟᱜ ᱵᱟᱨᱭᱟ ᱢᱟᱹᱱᱢᱤ ᱦᱚᱯᱚᱱ, ᱩᱱᱠᱤᱱ ᱵᱟᱨᱭᱟ ᱢᱟᱹᱱᱢᱤ ᱦᱚᱯᱚᱱ ᱠᱷᱚᱱᱟᱜ ᱟᱨᱦᱚᱸ ᱢᱟᱹᱱᱢᱤ ᱥᱤᱨᱡᱚᱱ, ᱱᱚᱜᱼᱚ ᱱᱚᱝᱠᱟ ᱠᱟᱛᱮ ᱥᱤᱨᱡᱚᱱ ᱛᱟᱵᱚᱱ ᱛᱚ᱾ ᱡᱟᱦᱟᱸ ᱦᱟᱸᱥ ᱦᱟᱸᱥᱤᱞ ᱪᱮᱬᱮ, ᱩᱱᱠᱩ ᱫᱚ ᱫᱟᱜ ᱨᱮᱠᱚ ᱛᱟᱦᱮᱱᱟ᱾ ᱦᱮᱸ ᱛᱚ, ᱫᱟᱜ ᱨᱮᱠᱚ ᱛᱟᱦᱮᱱᱟ᱾ ᱛᱟᱦᱞᱮ ᱱᱚᱰᱮ ᱫᱚ ᱩᱱᱠᱤᱱ ᱡᱟᱦᱟᱸ ᱢᱟᱹᱱᱢᱤ ᱵᱟᱨᱭᱟᱢ ᱞᱟᱹᱭᱮᱫ ᱠᱤᱱᱟ, ᱩᱱᱠᱤᱱ ᱫᱚ ᱪᱤᱠᱟᱹ ᱛᱮᱠᱤᱱ ᱦᱟᱨᱟ ᱵᱩᱨᱩ ᱞᱮᱱᱟ? ᱩᱱᱠᱤᱱ ᱫᱚ ᱪᱤᱠᱟᱹ ᱛᱮᱠᱤᱱ ᱦᱟᱨᱟ ᱵᱩᱨᱩ ᱞᱮᱱᱟ? ᱡᱚᱠᱷᱚᱱ ᱦᱟᱸᱥ ᱦᱟᱸᱥᱤᱞ ᱡᱚᱞᱚᱠᱯᱩᱨᱤ ᱨᱮ ᱠᱚ ᱴᱷᱟᱹᱠᱩᱨ ᱟᱨ ᱴᱷᱟᱹᱠᱨᱟᱹᱱ ᱠᱤᱱ ᱥᱤᱨᱡᱟᱹᱣ ᱠᱮᱫ ᱠᱤᱱᱟᱹ, ᱟᱫᱚ ᱱᱚᱣᱟ ᱡᱩᱫᱤ ᱚᱲᱮ ᱚᱲᱯᱚᱫ ᱵᱚᱱ ᱨᱚᱯᱚᱲᱟ ᱱᱚᱰᱮ, ᱛᱟᱦᱞᱮ ᱵᱟᱝ ᱢᱩᱪᱟᱹᱫᱚᱜᱼᱟ᱾ ᱟᱹᱰᱤ ᱢᱟᱨᱟᱝ ᱠᱟᱛᱷᱟ ᱛᱚ, ᱥᱤᱨᱡᱚᱱ ᱨᱮᱭᱟᱜ ᱠᱟᱛᱷᱟ ᱛᱚ ᱵᱟᱝ ᱦᱩᱰᱤᱧᱟ᱾ ᱟᱫᱚ ᱩᱱᱠᱤᱱ ᱦᱟᱸᱥ ᱦᱟᱸᱥᱤᱞ ᱪᱮᱬᱮ ᱠᱷᱚᱱᱟᱜ ᱡᱚᱠᱷᱚᱱ ᱩᱱᱠᱤᱱ ᱠᱤᱱ ᱦᱟᱨᱟᱭᱮᱱᱟ ᱠᱤᱱ, ᱵᱩᱨᱩᱭᱮᱱᱟ ᱠᱤᱱ, ᱦᱮᱸ, ᱩᱱᱠᱤᱱ ᱱᱚᱝᱠᱟ ᱵᱤᱱᱛᱤ ᱨᱮ ᱟᱸᱡᱚᱢ ᱟᱠᱟᱱᱟ ᱡᱮ ᱥᱚᱨᱚᱜᱽ ᱯᱩᱨᱤ ᱠᱷᱚᱱᱟᱜ ᱠᱟᱯᱤᱞ ᱜᱟᱹᱭ ᱫᱟᱜ ᱧᱩ ᱠᱚ ᱟᱬᱜᱚᱱ ᱛᱟᱦᱮᱸᱫ᱾ ᱟᱫᱚ ᱚᱱᱟ ᱫᱟᱜ ᱧᱩ ᱡᱚᱠᱷᱚᱱ ᱠᱟᱯᱤᱞ ᱜᱟᱹᱭ ᱫᱟᱜ ᱮ ᱧᱩᱭᱮᱫᱟ, ᱩᱱᱤᱭᱟᱜ ᱯᱷᱚᱛᱚ ᱠᱷᱚᱱ, ᱚᱱᱟ ᱯᱷᱚᱛᱚ ᱨᱮ ᱥᱤᱨᱚᱢ ᱚᱢᱚᱱ ᱞᱮᱱᱟ ᱥᱮ ᱥᱤᱨᱡᱚᱱ ᱞᱮᱱᱟ᱾ ᱚᱱᱟ ᱥᱤᱨᱚᱢ ᱨᱮ ᱩᱱᱠᱤᱱ ᱫᱚ ᱚᱸᱰᱮ ᱜᱮ ᱛᱩᱠᱟᱹ ᱠᱟᱛᱮ ᱚᱸᱰᱮ ᱜᱮᱠᱤᱱ ᱵᱤᱞᱤ ᱞᱮᱫ ᱛᱟᱦᱮᱸᱫ᱾ ᱦᱟᱸᱥ ᱦᱟᱸᱥᱤᱞ ᱪᱮᱬᱮ, ᱦᱮᱸ, ᱚᱸᱰᱮ ᱠᱤᱱ ᱵᱤᱞᱤ ᱞᱮᱫ ᱛᱟᱦᱮᱸᱫ᱾ ᱚᱱᱟ ᱵᱤᱞᱤ ᱠᱷᱚᱱᱟᱜ ᱚᱱᱟ ᱦᱟᱸᱥ ᱦᱟᱸᱥᱤᱞ ᱵᱟᱝ ᱦᱩᱭ ᱠᱟᱛᱮ, ᱱᱚᱣᱟ ᱦᱚᱸᱛᱚ ᱵᱚᱸᱜᱟ ᱥᱤᱨᱡᱚᱱ ᱠᱟᱱᱟ, ᱚᱸᱰᱮ ᱢᱟᱹᱱᱢᱤ ᱠᱤᱱ ᱥᱤᱨᱡᱚᱱ ᱮᱱᱟ᱾ ᱚᱱᱮ ᱡᱮ ᱫᱮᱵᱟᱞᱳᱠ ᱠᱚᱣᱟᱜ ᱥᱮ ᱥᱚᱨᱚᱜᱽᱯᱩᱨᱤ ᱨᱮᱱ ᱵᱚᱸᱜᱟ ᱵᱩᱨᱩᱣᱟᱜ ᱡᱮ ᱩᱭᱦᱟᱹᱨ ᱛᱟᱠᱚ ᱢᱟᱹᱱᱢᱤ ᱵᱚᱱ ᱥᱤᱨᱡᱚᱱ ᱠᱚᱣᱟ, ᱱᱚᱝᱠᱟ ᱠᱟᱛᱮ ᱢᱟᱹᱱᱢᱤ ᱥᱤᱨᱡᱚᱱ ᱫᱚ ᱦᱩᱭ᱾ ᱱᱩᱠᱤᱱ ᱡᱟᱦᱟᱸ ᱢᱟᱹᱱᱢᱤ ᱠᱤᱱ ᱡᱟᱦᱟᱸ ᱠᱤᱱ ᱦᱩᱭ ᱞᱮᱱᱟ, ᱦᱮᱸ᱾ ᱱᱩᱠᱤᱱ ᱫᱚ ᱫᱮᱵᱟ ᱥᱮᱵᱟ ᱞᱟᱹᱜᱤᱫ ᱫᱚ ᱚᱠᱟ ᱞᱮᱠᱟ ᱛᱮᱠᱤᱱ ᱦᱟᱨᱟ ᱵᱩᱨᱩᱭᱮᱱ ᱛᱮ? ᱚᱠᱟ ᱛᱮᱠᱤᱱ ᱦᱟᱨᱟ, ᱟᱫᱚ ᱫᱟᱜ ᱨᱮᱛᱚ, ᱡᱤᱭᱟᱹᱞᱤ ᱨᱮᱛᱚ, ᱟᱫᱚ ᱵᱚᱸᱜᱟ ᱥᱤᱨᱡᱚᱱ ᱛᱚ, ᱩᱱᱠᱤᱱ ᱦᱚᱸᱛᱚ ᱵᱚᱸᱜᱟ ᱥᱤᱨᱡᱚᱱ᱾ ᱟᱫᱚ ᱥᱚᱨᱚᱜᱽᱯᱩᱨᱤ ᱠᱷᱚᱱ ᱜᱮ ᱡᱷᱚᱛᱚ ᱜᱮᱠᱚ ᱧᱮᱞᱮᱫ ᱠᱤᱱᱟ ᱛᱚ, ᱱᱩᱠᱤᱱ ᱫᱚ ᱚᱠᱟ ᱞᱮᱠᱟ ᱦᱮᱱᱟᱜ ᱠᱤᱱᱟ, ᱪᱮᱫ ᱠᱤᱱ ᱡᱚᱢ ᱮᱫᱟ, ᱪᱮᱫ ᱠᱤᱱ ᱧᱩᱭᱮᱫᱟ, ᱡᱷᱚᱛᱚ ᱜᱮ ᱥᱚᱨᱚᱜᱽᱯᱩᱨᱤ ᱠᱷᱚᱱᱟᱜ ᱜᱮ ᱴᱷᱟᱹᱠᱩᱨ ᱟᱨ ᱴᱷᱟᱹᱠᱨᱟᱹᱱ ᱫᱚᱠᱤᱱ ᱞᱮᱠᱟ ᱠᱟᱱᱟ᱾ ᱩᱱᱤ ᱫᱚ ᱥᱤᱨᱡᱚᱱᱤᱭᱟᱹ ᱠᱟᱱᱟᱭ, ᱦᱮᱸ ᱥᱮ? ᱦᱮᱸ, ᱛᱟᱦᱞᱮ ᱵᱟᱨᱭᱟ ᱡᱤᱣᱤ ᱠᱤᱱ ᱥᱤᱨᱡᱚᱱ ᱟᱠᱟᱫᱟ, ᱛᱟᱦᱞᱮ ᱩᱱᱠᱤᱱ ᱚᱠᱟ ᱞᱮᱠᱟ ᱠᱤᱱ ᱛᱟᱦᱮᱱᱟ, ᱪᱮᱫ ᱞᱮᱠᱟ ᱠᱤᱱ ᱛᱟᱦᱮᱱᱟ? ᱩᱱᱠᱤᱱ ᱵᱟᱹᱠᱤᱱ ᱥᱤᱨᱡᱚᱱ, ᱚᱱᱟ ᱥᱤᱨᱚᱢ ᱫᱷᱩᱛ ᱠᱷᱚᱱᱟᱜ ᱜᱮ ᱚᱸᱰᱮ ᱵᱤᱞᱤ ᱠᱟᱛᱮ ᱡᱚᱠᱷᱚᱱ ᱩᱱᱠᱤᱱ ᱵᱟᱨᱭᱟ ᱢᱟᱹᱱᱢᱤ ᱠᱤᱱ ᱦᱚᱯᱚᱱ ᱮᱱᱟ ᱚᱱᱟ ᱵᱤᱞᱤ ᱠᱷᱚᱱᱟᱜ, ᱛᱟᱦᱞᱮ ᱩᱱᱠᱤᱱᱟᱜ ᱫᱚ ᱟᱵ ᱡᱟᱭᱜᱟ ᱫᱚ ᱵᱟᱹᱱᱩᱜᱼᱟ, ᱛᱚ ᱛᱟᱦᱮᱱ ᱡᱟᱭᱜᱟ ᱵᱟᱹᱱᱩᱜᱼᱟ᱾ ᱛᱟᱦᱞᱮ ᱩᱱ ᱫᱚ ᱦᱚᱯᱚᱱ ᱜᱩᱜᱩ ᱠᱟᱛᱮ ᱜᱮ ᱜᱚᱴᱟ ᱫᱤᱥᱚᱢ, ᱱᱩᱱ ᱢᱟᱨᱟᱝ ᱱᱚᱣᱟ ᱚᱦᱟᱝ ᱫᱷᱟᱹᱨᱛᱤ ᱨᱮ ᱠᱚᱦᱮᱲ ᱠᱚᱦᱮᱲ ᱠᱟᱛᱮ ᱜᱚᱴᱟ ᱠᱤᱱ ᱨᱟᱜ ᱟᱹᱪᱩᱨᱮᱫ ᱛᱟᱦᱮᱸᱫ᱾ ᱚᱱᱟ ᱨᱟᱜ ᱡᱚᱠᱷᱚᱱ ᱥᱚᱨᱚᱜᱽᱯᱩᱨᱤ ᱨᱮ ᱛᱟᱨᱠᱚᱭᱮᱱᱟ, ᱚᱱᱮ ᱩᱱ ᱥᱚᱢᱚᱭ ᱠᱚ ᱩᱭᱦᱟᱹᱨ ᱠᱮᱫᱟ, ᱫᱮᱵ ᱥᱚᱵᱷᱟ ᱨᱮ ᱫᱩᱲᱩᱵ ᱠᱟᱛᱮ ᱠᱚ ᱞᱟᱹᱭᱫᱟ ᱡᱮ ᱱᱩᱱᱫᱤᱱ ᱨᱮ ᱵᱟᱨᱭᱟ ᱦᱟᱸᱥ ᱦᱟᱸᱥᱤᱞ ᱪᱮᱬᱮ ᱥᱤᱨᱡᱚᱱ ᱠᱟᱫ ᱠᱤᱱᱟᱹ ᱵᱚᱱ, ᱟᱨ ᱩᱱᱠᱤᱱ ᱡᱮᱠᱤᱱ ᱨᱟᱜ ᱟᱹᱪᱩᱨᱟ, ᱩᱱᱠᱤᱱᱟᱜ ᱟᱵ ᱡᱟᱭᱜᱟ ᱫᱚ ᱚᱠᱟᱨᱮ, ᱛᱟᱦᱮᱱ ᱡᱟᱭᱜᱟ ᱚᱠᱟᱨᱮ? ᱟᱨᱦᱚᱸ ᱵᱟᱨᱭᱟ ᱦᱚᱯᱚᱱ ᱦᱮᱱᱟᱜ ᱠᱤᱱᱟ, ᱦᱚᱯᱚᱱ ᱜᱩᱜᱩ ᱠᱟᱛᱮ ᱜᱮ ᱱᱩᱠᱤᱱ ᱫᱚ ᱠᱩᱦᱤᱲ ᱠᱩᱦᱤᱲ ᱠᱤᱱ ᱨᱟᱜ ᱮᱫᱟ᱾ ᱟᱫᱚ ᱚᱱᱮ ᱩᱱ ᱥᱚᱢᱚᱭ ᱴᱷᱟᱹᱠᱩᱨ ᱟᱨ ᱴᱷᱟᱹᱠᱨᱟᱹᱱ ᱟᱨ ᱪᱟᱹᱣᱨᱤᱭᱟᱹ ᱢᱮᱞᱟ ᱨᱮ ᱫᱮᱵ ᱥᱚᱵᱷᱟ ᱨᱮ ᱜᱟᱞᱢᱟᱨᱟᱣ ᱠᱟᱛᱮ ᱫᱷᱟᱹᱨᱛᱤ ᱥᱤᱨᱡᱚᱱ ᱨᱮᱭᱟᱜ ᱠᱚ ᱩᱭᱦᱟᱹᱨ ᱞᱮᱫᱟ᱾ ᱚᱱᱮ ᱩᱱ ᱥᱚᱢᱚᱭ ᱟᱫᱚ ᱚᱱᱮ ᱠᱚ ᱩᱭᱦᱟᱹᱨ ᱠᱮᱫᱟ, ᱩᱭᱦᱟᱹᱨ ᱠᱟᱛᱮ ᱚᱱᱟ ᱫᱷᱟᱹᱨᱛᱤ ᱥᱤᱨᱡᱚᱱ ᱞᱟᱹᱭ ᱞᱮᱠᱷᱟᱱ ᱛᱮᱦᱮᱧ ᱫᱚ ᱵᱟᱹᱵᱩ ᱵᱟᱝ ᱢᱩᱪᱟᱹᱫᱚᱜᱼᱟ᱾ ᱦᱮᱸ᱾ ᱦᱮᱸ᱾ ᱱᱚᱣᱟ ᱠᱩᱞᱦᱤ ᱩᱰᱩᱠ ᱨᱮ ᱡᱟᱦᱟᱸ ᱫᱚᱢ ᱞᱟᱹᱭ ᱠᱮᱫ, ᱢᱟᱹᱡᱷᱤ ᱚᱲᱟᱜ ᱠᱷᱚᱱᱟᱜ ᱠᱚ ᱩᱰᱩᱠᱚᱜᱼᱟ᱾ ᱦᱮᱸ᱾ ᱢᱟᱹᱡᱷᱤ ᱚᱲᱟᱜ ᱠᱷᱚᱱᱟᱜ ᱛᱟᱨᱯᱚᱨᱮ ᱡᱟᱦᱟᱸ ᱵᱟᱝ᱾ ᱢᱟᱹᱡᱷᱤ ᱚᱲᱟᱜ ᱨᱮᱠᱚ ᱵᱚᱞᱚᱱᱟ ᱯᱳᱭᱞᱳ᱾ ᱯᱳᱭᱞᱳ, ᱦᱮᱸ᱾ ᱢᱟᱹᱡᱷᱤ ᱚᱲᱟᱜ ᱨᱮᱠᱚ ᱵᱚᱞᱚᱱᱟ᱾ ᱚᱸᱰᱮ ᱠᱷᱚᱱᱟᱜ ᱛᱟᱨᱯᱚᱨᱮ ᱚᱠᱟ ᱞᱮᱠᱟ ᱥᱮᱨᱮᱧ ᱨᱟᱦᱟᱛᱮ ᱡᱟᱦᱟᱸ ᱫᱚ ᱧᱮᱞᱚᱜ ᱛᱟᱦᱮᱸᱫ, ᱦᱟᱭ ᱨᱮ ᱦᱟᱭ, ᱱᱚᱜᱼᱚᱭ ᱡᱮ ᱥᱮᱨᱮᱧᱟᱠᱚ, ᱱᱟᱱᱟ ᱨᱚᱠᱚᱢ ᱠᱚ ᱥᱮᱨᱮᱧᱟ᱾ ᱦᱮᱸ᱾ ᱚᱱᱟ ᱨᱮᱱᱟᱜ ᱚᱬᱦᱮ ᱫᱚ, ᱥᱮᱨᱮᱧ ᱨᱮᱱᱟᱜ ᱚᱬᱦᱮ ᱵᱷᱟᱵᱽ ᱫᱚ ᱚᱠᱟ ᱞᱮᱠᱟ? ᱟᱪᱪᱷᱟ᱾ ᱱᱚᱜᱼᱚᱭ ᱡᱮ ᱱᱩᱱ ᱢᱟᱨᱟᱝ ᱠᱩᱞᱦᱤ, ᱫᱷᱚᱨᱚ ᱯᱚᱥᱪᱤᱢ ᱥᱮᱫ ᱠᱷᱚᱱ ᱠᱚ ᱦᱤᱡᱩᱜ ᱠᱟᱱᱟ ᱫᱟᱸᱥᱟᱭ ᱮᱱᱮᱡ ᱠᱚ, ᱦᱮᱸ? ᱟᱫᱚ ᱦᱟᱱᱟ ᱯᱳᱭᱞᱳ ᱴᱷᱮᱡ ᱠᱷᱚᱱ ᱜᱮ ᱥᱮᱨᱮᱧ ᱫᱚᱠᱚ ᱮᱦᱚᱵᱟ᱾ ᱟᱫᱚ ᱩᱱᱠᱩ ᱡᱟᱦᱟᱸᱭ ᱫᱟᱸᱥᱟᱭ ᱮᱱᱮᱡ ᱠᱚ ᱦᱤᱡᱩᱜ ᱠᱟᱱᱟ, ᱩᱱᱠᱩ ᱫᱚ ᱢᱟᱹᱡᱷᱤᱭᱟᱜ ᱧᱩᱛᱩᱢ ᱦᱚᱸ ᱵᱟᱠᱚ ᱵᱟᱲᱟᱭᱟ ᱟᱨ ᱢᱟᱹᱡᱷᱤ ᱚᱲᱟᱜ ᱦᱚᱸ ᱵᱟᱠᱚ ᱧᱮᱞ ᱟᱠᱟᱫᱟ᱾ ᱛᱟᱦᱞᱮ ᱟᱫᱚ ᱱᱚᱝᱠᱟ ᱜᱮ ᱱᱚᱣᱟ ᱟᱛᱳ ᱨᱮᱱ ᱦᱚᱸᱛᱚ ᱵᱟᱵᱟ ᱦᱚᱲ ᱫᱚ ᱡᱷᱚᱛᱚ ᱫᱟᱸᱥᱟᱭ ᱮᱱᱮᱡ ᱠᱚ ᱥᱮᱱ ᱟᱠᱟᱱᱟ᱾ ᱛᱟᱦᱞᱮ ᱱᱤᱛᱚᱜ ᱫᱚ ᱡᱷᱚᱛᱚ ᱜᱮ ᱜᱚᱜᱚ ᱦᱚᱲ ᱢᱮᱱᱟᱜ ᱠᱚᱣᱟ᱾ ᱛᱟᱦᱞᱮ ᱦᱚᱸᱜᱼᱚ ᱱᱚᱝᱠᱟ ᱩᱱ ᱥᱚᱢᱚᱭ ᱠᱚ ᱥᱮᱨᱮᱧᱟ᱾ ᱛᱟᱦᱞᱮ ᱥᱮᱨᱮᱧ ᱠᱟᱹᱴᱤᱡ ᱤᱧ ᱞᱟᱹᱭ ᱞᱮᱛᱟᱵᱚᱱ ᱜᱮ᱾ ᱦᱟᱭ ᱨᱮ, ᱮ ᱦᱟᱭ ᱨᱮ, ᱛᱤᱢᱤᱱᱤ ᱥᱟᱺᱜᱤᱧ ᱨᱮ, ᱱᱟᱭᱚ ᱜᱚ ᱢᱟᱹᱡᱷᱤ ᱱᱚᱲᱟ ᱫᱚ᱾ ᱦᱟᱭ ᱦᱟᱭ, ᱛᱤᱢᱤᱱᱤ ᱥᱟᱺᱜᱤᱧ ᱨᱮ, ᱱᱟᱭᱚ ᱜᱚ ᱯᱟᱨᱟᱱᱤ ᱪᱷᱟᱴᱠᱟ ᱫᱚ᱾ ᱚᱱᱠᱟ ᱠᱩᱞᱦᱤ ᱠᱩᱞᱦᱤ ᱛᱮᱠᱚ ᱥᱮᱨᱮᱧ ᱤᱫᱤᱭᱮᱫᱟ᱾ ᱦᱮᱸ, ᱠᱩᱞᱦᱤ ᱠᱩᱞᱦᱤ ᱛᱮᱠᱚ ᱥᱮᱨᱮᱧ ᱮᱫᱟ᱾ ᱵᱟᱝᱞᱮ ᱵᱟᱰᱟᱭᱟ ᱱᱟᱭᱚ ᱜᱚ ᱢᱟᱹᱡᱷᱤ ᱱᱚᱲᱟ ᱫᱚ, ᱦᱟᱭ ᱦᱟᱭ ᱵᱟᱝᱞᱮ ᱫᱤᱥᱟᱹᱭᱟ ᱱᱟᱭᱚ ᱜᱚ ᱢᱟᱹᱡᱷᱤ ᱯᱟᱨᱟᱱᱤᱠ ᱪᱷᱟᱴᱠᱟ ᱫᱚ᱾ ᱱᱚᱜᱼᱚ ᱱᱚᱝᱠᱟ᱾ ᱱᱚᱣᱟ ᱪᱤᱠᱟᱹ ᱛᱮᱠᱚ ᱧᱟᱢ ᱠᱮᱫ ᱛᱮ? ᱦᱮᱸ, ᱟᱫᱚ ᱦᱟᱯᱮ᱾ ᱟᱫᱚ ᱥᱮᱨᱮᱧ ᱥᱮᱨᱮᱧ ᱛᱮᱠᱚ ᱪᱟᱞᱟᱜ ᱠᱟᱱᱟ, ᱜᱚᱜᱚ ᱦᱚᱲ ᱛᱚ ᱮᱱᱮᱡ ᱩᱰᱩᱠ, ᱧᱮᱧᱮᱞ ᱠᱚ ᱩᱰᱩᱠ ᱠᱟᱱᱟ᱾ ᱟᱫᱚ ᱚᱸᱰᱮ ᱠᱚ ᱠᱩᱞᱤᱭᱮᱫ ᱠᱚ, ᱚᱸᱰᱮ ᱠᱚ ᱞᱟᱹᱭᱟᱠᱚ, ᱞᱟᱹᱭᱟᱞᱮ ᱯᱮ ᱱᱟᱭᱚ ᱜᱚ ᱢᱟᱹᱡᱷᱤ ᱱᱚᱲᱟ ᱫᱚ, ᱦᱟᱭ ᱦᱟᱭ ᱩᱫᱩᱜ ᱟᱞᱮ ᱯᱮ ᱱᱟᱭᱚ ᱜᱚ ᱯᱟᱨᱟᱱᱤᱠ ᱪᱷᱟᱴᱠᱟ ᱨᱮ ᱫᱚ᱾ ᱟᱫᱚ ᱞᱟᱹᱭᱟᱫ ᱠᱚᱣᱟ, ᱩᱫᱩᱜ ᱟᱫ ᱠᱚᱣᱟ ᱠᱚ ᱜᱚᱜᱚ ᱦᱚᱲ᱾ ᱟᱫᱚ ᱱᱚᱝᱠᱟ ᱠᱚ ᱥᱮᱨᱮᱧᱟ, ᱦᱟᱭ ᱨᱮ, ᱦᱟᱭ ᱨᱮ, ᱱᱚᱣᱟ ᱦᱟᱱᱟ ᱛᱚ ᱛᱚᱠᱚᱭ ᱢᱟᱹᱡᱷᱤ ᱢᱟ ᱞᱮᱫᱟ, ᱦᱟᱭ ᱨᱮ, ᱦᱟᱭ, ᱱᱚᱣᱟ ᱦᱟᱱᱟ ᱛᱚ ᱛᱚᱠᱚᱭ ᱢᱟᱹᱡᱷᱤ ᱰᱟᱦᱟ ᱞᱮᱫᱟ, ᱦᱟᱭ ᱨᱮ, ᱦᱟᱭ, ᱥᱟᱹᱜᱩᱱ ᱴᱷᱤᱞᱤ ᱫᱤᱯᱤᱞ ᱠᱟᱛᱮ ᱠᱩᱞᱦᱤ ᱫᱷᱩᱲᱤ ᱨᱮ ᱥᱮᱜᱮᱡᱮ ᱥᱚᱵᱚᱡᱮ᱾ ᱱᱚᱜᱼᱚ ᱱᱚᱝᱠᱟ᱾ ᱟᱫᱚ ᱱᱚᱝᱠᱟ ᱠᱚ ᱥᱮᱨᱮᱧ ᱠᱮᱫᱟ᱾ ᱡᱚᱠᱷᱚᱱ ᱜᱮ ᱪᱷᱟᱴᱠᱟ ᱠᱚ ᱛᱤᱭᱟᱹᱜ ᱫᱟ, ᱢᱟᱹᱡᱷᱤ ᱪᱷᱟᱴᱠᱟ, ᱢᱟᱹᱡᱷᱤ ᱪᱷᱟᱴᱠᱟ ᱨᱮ ᱟᱫᱚ ᱢᱟᱹᱡᱷᱤ ᱧᱩᱛᱩᱢ ᱠᱚᱠᱚ ᱠᱩᱞᱤ ᱠᱟᱫ ᱠᱚᱣᱟ᱾ ᱟᱫᱚ ᱩᱱ ᱫᱚ ᱦᱚᱸᱜᱼᱚᱭ ᱡᱟᱦᱟᱸ ᱞᱟᱦᱟᱧ ᱥᱮᱨᱮᱧ ᱠᱮᱫ ᱫᱚ, ᱚᱠᱚᱭ ᱢᱟᱹᱡᱷᱤ ᱢᱟᱜ ᱞᱮᱫᱟ, ᱩᱱ ᱫᱚ ᱩᱱᱤ ᱢᱟᱹᱡᱷᱤᱭᱟᱜ ᱧᱩᱛᱩᱢ ᱞᱟᱹᱭ ᱠᱟᱛᱮ ᱚᱱᱟ ᱠᱚ ᱥᱮᱨᱮᱧᱟ᱾ ᱟᱫᱚ ᱨᱟᱪᱟ ᱠᱚ ᱵᱚᱞᱚᱭᱮᱱᱟ᱾ ᱟᱫᱚ ᱨᱟᱪᱟ ᱨᱮ, ᱦᱮᱸ, ᱟᱠᱷᱲᱟ ᱠᱚ ᱡᱟᱜᱟᱣ ᱠᱮᱫᱟ ᱟᱨ ᱢᱤᱫᱴᱟᱝ ᱠᱤ ᱵᱟᱨᱭᱟ ᱠᱚ ᱥᱮᱨᱮᱧ ᱠᱮᱫᱟ, ᱵᱟᱥ᱾ ᱵᱟᱹᱵᱩ, ᱡᱟᱦᱟᱸ ᱟᱵᱚ ᱚᱱᱟ ᱴᱨᱮᱰᱤᱥᱚᱱᱟᱞ, ᱚᱱᱟ ᱤᱝᱨᱮᱡᱤ ᱨᱚᱲ ᱛᱚ ᱱᱚᱣᱟ ᱫᱚ, ᱦᱮᱸ, ᱟᱵᱚᱣᱟᱜ ᱫᱷᱚᱨᱚᱢ ᱟᱨ ᱢᱟᱨᱮ ᱟᱹᱨᱩ ᱨᱮᱭᱟᱜ ᱮᱱᱮᱡ ᱥᱮᱨᱮᱧ, ᱡᱟᱦᱟᱸ ᱮᱱᱮᱡ ᱥᱮᱨᱮᱧ ᱛᱮ, ᱡᱟᱦᱟᱸ ᱨᱩ ᱨᱟᱦᱟ ᱛᱮ, ᱡᱟᱦᱟᱸ ᱥᱟᱯᱟᱵ ᱛᱮ ᱱᱚᱣᱟ ᱫᱷᱚᱨᱚᱢ ᱱᱤᱛᱚᱜ ᱫᱷᱟᱹᱨᱤᱡ ᱫᱚᱲᱦᱚ ᱢᱮᱱᱟᱜᱼᱟ᱾ ᱠᱤᱱᱛᱩ ᱦᱚᱸᱜᱼᱚᱭ ᱡᱮ ᱚᱱᱮ ᱴᱨᱮᱰᱤᱥᱚᱱᱟᱞ ᱠᱟᱛᱷᱟ ᱵᱟᱢ ᱞᱟᱹᱭ ᱠᱮᱫᱟ, ᱦᱮᱸ, ᱤᱧ ᱫᱚ ᱴᱨᱮᱰᱤᱥᱚᱱᱟᱞ ᱵᱟᱫ ᱠᱟᱛᱮ ᱠᱤᱱᱛᱩ ᱱᱤᱛᱚᱜ ᱪᱮᱫ ᱠᱚ ᱢᱮᱛᱟᱜᱼᱟ ᱤᱝᱨᱮᱡᱤ ᱛᱮ ᱚᱱᱟ? ᱟᱫᱷᱩᱱᱤᱠ᱾ ᱟᱫᱷᱩᱱᱤᱠ, ᱵᱟᱝᱞᱟ ᱠᱟᱛᱷᱟ ᱛᱮ᱾ ᱵᱟᱝᱞᱟ ᱠᱟᱛᱷᱟ ᱛᱮ ᱟᱫᱷᱩᱱᱤᱠ᱾ ᱱᱤᱛᱚᱜ ᱫᱚ ᱚᱱᱟ ᱴᱨᱮᱰᱤᱥᱚᱱᱟᱞ ᱥᱮ ᱢᱟᱨᱮ ᱟᱹᱨᱩ ᱫᱚᱵᱚᱱ ᱵᱟᱫ ᱮᱫᱟ᱾ ᱱᱤᱛᱚᱜ ᱫᱚ ᱠᱤᱱᱛᱩ ᱟᱵᱚ ᱚᱯᱚᱥᱚᱝᱥᱠᱨᱤᱛᱤ ᱵᱚᱱ ᱠᱷᱟᱹᱲ ᱡᱚᱝ ᱠᱟᱱᱟ᱾ ᱪᱮᱫᱟᱜ, ᱪᱮᱫ ᱞᱮᱠᱟ ᱵᱚᱱ ᱠᱷᱟᱹᱲ ᱠᱟᱱᱟ? ᱱᱤᱛᱚᱜ ᱢᱟᱹᱡᱷᱤ ᱠᱚᱣᱟᱜ ᱢᱟᱱᱟᱣ ᱵᱟᱛᱟᱣ ᱵᱟᱹᱱᱩᱜ, ᱢᱟᱹᱡᱷᱤ ᱚᱲᱟᱜ ᱨᱮ ᱚᱠᱚᱭ ᱦᱚᱸ ᱵᱟᱠᱚ ᱮᱱᱮᱡ ᱠᱟᱱᱟ᱾ ᱱᱤᱛᱚᱜ ᱵᱚᱨᱛᱚᱢᱟᱱ ᱨᱮᱭᱟᱜ ᱠᱟᱛᱷᱟᱧ ᱞᱟᱹᱭᱫᱟ᱾ ᱦᱮᱸ, ᱟᱨ ᱡᱟᱦᱟᱸ ᱥᱮᱨᱮᱧ ᱛᱮ, ᱥᱮᱨᱮᱧ ᱛᱚ ᱱᱚᱣᱟ ᱫᱚ ᱵᱟᱝ ᱠᱟᱱᱟ, ᱱᱚᱣᱟ ᱫᱚᱵᱚᱱ ᱨᱟᱦᱟ ᱠᱟᱜ ᱛᱮ ᱥᱮᱨᱮᱧ, ᱠᱤᱱᱛᱩ ᱱᱚᱣᱟ ᱫᱚ ᱡᱷᱚᱛᱚ ᱜᱮ ᱵᱟᱸᱠᱷᱮᱲ ᱠᱟᱱᱟ, ᱡᱷᱚᱛᱚ ᱜᱮ ᱵᱟᱸᱠᱷᱮᱲ ᱠᱟᱱᱟ᱾ ᱡᱩᱫᱤ ᱵᱟᱸᱠᱷᱮᱲ ᱵᱟᱝ ᱠᱟᱱᱟ, ᱛᱟᱦᱚᱞᱮ ᱫᱚ ᱵᱩᱨᱩ ᱱᱤᱛᱚᱜ ᱪᱮᱫᱟᱜ ᱠᱚ ᱞᱟᱹᱭᱚᱜᱼᱟ? ᱢᱟᱹᱱᱢᱤ ᱟᱨ ᱫᱷᱚᱨᱚᱢ ᱫᱷᱟᱥᱟᱣ ᱠᱷᱟᱹᱛᱤᱨ ᱱᱚᱣᱟ ᱡᱮ ᱫᱟᱸᱥᱟᱭ ᱥᱤᱨᱡᱚᱱ ᱠᱟᱱᱟ, ᱫᱷᱟᱥᱟᱣ ᱠᱷᱚᱱᱟᱜ ᱜᱮ ᱫᱟᱸᱥᱟᱭ ᱛᱚ, ᱚᱱᱟᱛᱮ ᱫᱩᱣᱟᱹᱨ ᱫᱩᱣᱟᱹᱨ, ᱚᱲᱟᱜ ᱚᱲᱟᱜ, ᱦᱮᱸ, ᱚᱸᱰᱮ ᱥᱤᱸᱫᱩᱨ᱾ ᱟᱫᱚ ᱦᱚᱸᱜᱼᱚᱭ ᱥᱤᱸᱫᱩᱨ ᱴᱤᱰᱟᱹᱜ ᱨᱮᱭᱟᱜ ᱠᱟᱛᱷᱟ, ᱥᱤᱸᱫᱩᱨ, ᱦᱮᱸ, ᱱᱤᱛᱚᱜ ᱡᱟᱦᱟᱸ ᱩᱭᱦᱟᱹᱨ ᱠᱟᱛᱮ ᱥᱮ ᱠᱷᱚᱸᱫᱽᱨᱚᱝ ᱠᱟᱛᱮ ᱡᱟᱦᱟᱸ ᱧᱟᱢᱚᱜ ᱠᱟᱱᱟ, ᱚᱱᱟ ᱫᱟᱸᱥᱟᱭ ᱨᱮᱜᱮ ᱯᱳᱭᱞᱳ ᱪᱮᱫ ᱪᱚ ᱵᱚᱥᱢᱚᱛᱟ ᱨᱮᱫᱚ ᱯᱳᱭᱞᱳ ᱯᱮ ᱴᱤᱠᱟᱹᱜ ᱥᱤᱸᱫᱩᱨ, ᱚᱱᱟ ᱫᱚ ᱫᱷᱚᱨᱚᱢ ᱧᱩᱛᱩᱢ ᱛᱮ᱾ ᱦᱚᱸᱜᱼᱚᱭ ᱱᱮᱛᱟᱨ ᱠᱚ ᱥᱮᱨᱮᱧᱟ, ᱵᱚᱥᱢᱚᱛᱟ ᱨᱮᱫᱚ ᱜᱩᱨᱩ ᱦᱳ ᱯᱮ ᱴᱤᱠᱟᱹᱜ, ᱵᱷᱩᱣᱟᱹᱝ ᱵᱷᱤᱛᱟᱹᱨ ᱨᱮᱫᱚ ᱜᱩᱨᱩ ᱦᱳ ᱵᱟᱨ ᱴᱤᱠᱟᱹᱜ, ᱠᱟᱸᱥᱟᱭ ᱛᱟᱞᱟ ᱨᱮᱫᱚ ᱪᱮᱞᱟ ᱦᱳ ᱢᱤᱫ ᱴᱤᱠᱟᱹᱜ᱾ ᱦᱚᱸᱜᱼᱚ ᱱᱚᱰᱮ ᱠᱷᱚᱱᱟᱜ ᱜᱮ ᱯᱳᱭᱞᱳ ᱥᱤᱸᱫᱩᱨ ᱴᱤᱠᱟᱹᱜ ᱫᱚ ᱮᱦᱚᱵ ᱠᱟᱱ ᱛᱟᱵᱚᱱᱟ᱾ ᱱᱤᱛᱚᱜ ᱡᱟᱦᱟᱸ ᱠᱚ ᱞᱟᱹᱭᱮᱫ, ᱡᱟᱦᱟᱸ ᱫᱚ ᱚᱱᱟ ᱡᱟᱦᱟᱸ ᱵᱷᱩᱣᱟᱹᱝ, ᱦᱮᱸ᱾ ᱵᱷᱩᱣᱟᱹᱝ ᱵᱷᱤᱛᱤᱨ ᱨᱮ ᱟᱜᱼᱥᱟᱨ ᱠᱚ ᱠᱷᱟᱹᱲ ᱠᱟᱜᱼᱟ, ᱥᱮ ᱡᱟᱦᱟᱸ ᱵᱷᱩᱣᱟᱹᱝ ᱚᱱᱟ ᱟᱜ ᱞᱮᱠᱟ ᱠᱚ ᱛᱟᱦᱮᱸ ᱠᱟᱱᱟ, ᱡᱟᱦᱟᱸ ᱫᱚ ᱟᱸᱡᱚᱢᱚᱜ ᱠᱟᱱᱟ, ᱡᱟᱦᱟᱸ ᱫᱚ ᱟᱨᱡᱚ ᱠᱚᱨᱮᱱᱟᱜ ᱡᱟᱦᱟᱸ ᱛᱟᱯᱟᱢ ᱠᱚ ᱦᱩᱭ ᱞᱮᱱᱟ, ᱡᱟᱦᱟᱸ ᱛᱷᱟᱹᱨᱤ ᱠᱚᱠᱚ ᱟᱹᱜᱩᱭᱟ, ᱚᱱᱟ ᱫᱚ ᱦᱩᱭᱩᱜ ᱠᱟᱱᱟ ᱦᱳᱭ᱾ ᱠᱚᱠᱚᱨ ᱵᱤᱞᱤ ᱞᱮᱠᱟ ᱠᱚ ᱦᱤᱡᱩᱜᱼᱟ᱾ ᱦᱮᱸ᱾ ᱚᱱᱟ ᱠᱚᱫᱚ ᱥᱤᱨᱡᱚᱱ ᱨᱮᱱᱟᱜ ᱠᱟᱹᱦᱱᱤ ᱠᱟᱱᱟ ᱥᱮ ᱱᱤᱛᱚᱜ ᱡᱟᱦᱟᱸ ᱫᱚ ᱟᱫᱷᱩᱱᱤᱠ ᱥᱮ ᱱᱤᱛᱚᱜ ᱴᱨᱮᱰᱤᱥᱚᱱᱟᱞ ᱡᱩᱜᱽ ᱨᱮᱱᱟᱜ ᱠᱟᱹᱦᱱᱤ? ᱱᱚᱣᱟ ᱫᱚ ᱢᱟᱹᱱᱢᱤ ᱡᱟᱦᱟᱸ ᱫᱩᱠ ᱨᱮᱠᱚ ᱧᱩᱨᱦᱟᱹ ᱞᱮᱱᱟ, ᱦᱮᱸ, ᱥᱮ ᱫᱩᱠ ᱤᱭᱟᱹ ᱨᱮᱠᱚ ᱯᱟᱲᱟᱣ ᱞᱮᱱᱟ ᱪᱷᱟᱹᱛᱤᱠ ᱠᱚ ᱥᱟᱞᱟᱜ, ᱦᱮᱸ, ᱦᱚᱭᱛᱳ ᱩᱱ ᱥᱚᱢᱚᱭ ᱦᱚᱸᱜᱼᱚ ᱱᱚᱣᱟ ᱫᱷᱚᱨᱚᱢ ᱨᱮᱭᱟᱜ ᱥᱟᱡᱽ ᱜᱮᱠᱚ ᱵᱮᱵᱚᱦᱟᱨ ᱞᱮᱫ ᱛᱟᱦᱮᱸᱫ, ᱚᱱᱟ ᱵᱷᱩᱣᱟᱹᱝ ᱵᱷᱤᱛᱨᱤ ᱨᱮ ᱟᱜ ᱠᱚ ᱠᱷᱟᱹᱲ ᱞᱮᱫᱟ ᱱᱤᱥᱪᱚᱭ, ᱦᱚᱭᱛᱳ ᱦᱩᱭ ᱞᱮᱱᱟ ᱜᱷᱚᱴᱚᱱᱟ, ᱵᱟᱝᱠᱷᱟᱱ ᱱᱚᱣᱟ ᱨᱚᱲ ᱪᱤᱠᱟᱹᱛᱮ ᱦᱮᱡ ᱟᱠᱟᱱᱟ? ᱱᱤᱥᱪᱚᱭ ᱦᱩᱭ ᱞᱮᱱᱟ, ᱠᱤᱱᱛᱩ ᱱᱚᱣᱟ ᱫᱚ ᱡᱚᱛᱚ ᱜᱮᱛᱚ ᱥᱤᱨᱡᱚᱱ ᱨᱮᱭᱟᱜ ᱠᱟᱱ ᱛᱟᱵᱚᱱᱟ᱾ ᱟᱭᱱᱚᱢ ᱠᱟᱡᱚᱞ ᱠᱤ ᱱᱚᱣᱟ ᱡᱟᱦᱟᱸ ᱫᱚ ᱥᱤᱨᱡᱚᱱ ᱨᱮᱱᱟᱜ ᱠᱟᱛᱷᱟ ᱨᱮ ᱦᱤᱡᱩᱜᱼᱟ? ᱦᱮᱸ, ᱴᱷᱟᱹᱠᱨᱟᱹᱱᱟᱜ ᱜᱮᱛᱚ ᱟᱭᱱᱚᱢ ᱠᱟᱡᱚᱞ ᱫᱚ ᱛᱟᱦᱮᱸ ᱞᱮᱱᱟ᱾ ᱚᱱᱟ ᱫᱚ ᱥᱟᱡᱽ ᱠᱟᱱᱟ, ᱚᱱᱟ ᱫᱚ ᱠᱳᱱᱳ ᱧᱩᱛᱩᱢ ᱫᱚ ᱵᱟᱝ ᱠᱟᱱᱟ, ᱚᱱᱟ ᱥᱟᱡᱽ ᱨᱮᱭᱟᱜ ᱧᱩᱛᱩᱢ᱾ ᱚᱱᱟ ᱫᱚ ᱢᱮᱫ ᱨᱮᱠᱚ ᱞᱟᱜᱟᱣᱟ ᱟᱨ ᱱᱚᱰᱮ ᱠᱚ ᱴᱤᱰᱟᱹᱜᱟ᱾ ᱚᱠᱚᱭ ᱠᱚᱫᱚ ᱠᱚ ᱞᱟᱹᱭᱟ, ᱟᱭᱱᱚᱢ ᱠᱟᱡᱚᱞ ᱫᱚ ᱢᱤᱫᱴᱤᱡ ᱵᱟᱨᱭᱟ ᱠᱩᱲᱤ ᱜᱤᱫᱽᱨᱟᱹ ᱠᱤᱱ ᱛᱟᱦᱮᱸ ᱠᱟᱱᱟ᱾ ᱟᱨ ᱱᱤᱛᱚᱜ, ᱦᱮᱸ, ᱦᱚᱭᱛᱳ ᱩᱱᱤ ᱚᱱᱠᱟ ᱟᱡ ᱞᱮᱠᱟ ᱩᱭᱦᱟᱹᱨ ᱠᱟᱫᱟ, ᱞᱟᱹᱭ ᱠᱟᱭ, ᱠᱤᱱᱛᱩ ᱟᱵᱚᱣᱟᱜ ᱱᱤᱛᱚᱜ ᱥᱤᱨᱡᱚᱱ ᱟᱹᱨᱤ ᱨᱮᱫᱚ ᱩᱱᱠᱤᱱ ᱟᱭᱱᱚᱢ ᱟᱨ ᱠᱟᱡᱚᱞ ᱫᱚ ᱵᱟᱹᱠᱤᱱ ᱧᱟᱢᱚᱜ ᱠᱟᱱ ᱫᱚ᱾ ᱟᱪᱪᱷᱟ, ᱡᱟᱦᱟᱸ ᱱᱤᱛᱚᱜ ᱮᱢ ᱞᱟᱹᱭ ᱠᱮᱫ, ᱱᱚᱣᱟ ᱱᱚᱜᱼᱚᱭ ᱡᱟᱦᱟᱸ ᱫᱟᱸᱥᱟᱭ ᱡᱟᱦᱟᱸ ᱠᱚ ᱮᱱᱮᱡ, ᱢᱟᱹᱡᱷᱤ ᱚᱲᱟᱜ ᱨᱮ ᱵᱚᱞᱚ ᱠᱟᱛᱮ ᱠᱚ ᱮᱱᱮᱡ ᱠᱮᱫᱟ, ᱱᱤᱭᱟᱹ ᱚᱠᱛᱚ ᱨᱮᱜᱮ ᱫᱟᱸᱥᱟᱭ ᱪᱮᱫᱟᱜ ᱠᱚ ᱮᱱᱮᱡ ᱠᱟᱱᱟ? ᱟᱫᱚ ᱱᱚᱣᱟ ᱫᱚ ᱚᱠᱛᱚ ᱩᱱ ᱥᱚᱢᱚᱭ ᱛᱚ ᱟᱨ ᱵᱟᱵᱚᱱ ᱛᱟᱦᱮᱸ ᱠᱟᱱᱟ ᱭᱟ ᱵᱟᱹᱵᱩ᱾ ᱟᱫᱚ ᱦᱚᱸᱜᱼᱚᱭ ᱫᱚ ᱟᱵᱚ ᱫᱚ ᱧᱮᱞ ᱧᱮᱞ ᱛᱮᱜᱮ᱾ ᱟᱫᱚ ᱵᱟᱝ ᱫᱚ ᱟᱵᱚᱣᱟᱜ ᱫᱟᱸᱥᱟᱭ ᱮᱱᱮᱡ ᱞᱟᱦᱟ, ᱟᱨ ᱵᱟᱝ ᱫᱚ ᱱᱤᱛᱚᱜᱟᱜ ᱱᱩᱠᱩ ᱫᱩᱨᱜᱟᱹ ᱯᱩᱡᱟᱹ ᱞᱟᱦᱟ᱾ ᱪᱮᱫᱟᱜ ᱱᱚᱣᱟ ᱵᱟᱫ ᱫᱤᱭᱮ ᱮᱴᱟᱜ ᱥᱚᱢᱚᱭ ᱦᱚᱸᱛᱚ ᱮᱱᱮᱡ ᱞᱮᱠᱷᱟᱱ ᱟᱛᱳ ᱨᱮ ᱵᱟᱝ ᱜᱟᱱᱚᱜ ᱛᱮ? ᱵᱟᱝ, ᱫᱟᱸᱥᱟᱭ ᱫᱚ ᱫᱟᱸᱥᱟᱭ ᱵᱚᱸᱜᱟ, ᱟᱵᱚᱣᱟᱜ ᱫᱚ ᱡᱷᱚᱛᱚ ᱜᱮᱛᱚ ᱟᱵᱚᱣᱟᱜ ᱛᱮ᱾ ᱦᱮᱸ, ᱟᱵᱚᱣᱟᱜ ᱧᱮᱞ ᱢᱮ, ᱢᱟᱜᱽ ᱵᱚᱸᱜᱟ, ᱯᱷᱟᱹᱜᱩᱱ ᱵᱚᱸᱜᱟ, ᱟᱵᱚ ᱫᱚ ᱵᱚᱸᱜᱟ ᱫᱤᱭᱮ ᱜᱮ ᱨᱚᱲ ᱛᱟᱵᱚᱱ᱾ ᱦᱮᱸ, ᱪᱟᱹᱛ ᱵᱚᱸᱜᱟ, ᱵᱟᱹᱭᱥᱟᱹᱠᱷ ᱵᱚᱸᱜᱟ, ᱡᱷᱮᱸᱴ ᱵᱚᱸᱜᱟ, ᱟᱥᱟᱲ ᱵᱚᱸᱜᱟ, ᱦᱮᱸ, ᱥᱟᱱ ᱵᱚᱸᱜᱟ, ᱵᱷᱟᱫᱚᱨ ᱵᱚᱸᱜᱟ, ᱫᱟᱸᱥᱟᱭ ᱵᱚᱸᱜᱟ, ᱥᱚᱨᱦᱟᱭ ᱵᱚᱸᱜᱟ, ᱯᱩᱥ ᱵᱚᱸᱜᱟ, ᱱᱚᱜᱼᱚᱭ ᱟᱵᱚ ᱫᱚ ᱡᱷᱚᱛᱚ ᱜᱮᱛᱚ ᱵᱚᱸᱜᱟ᱾ ᱫᱟᱸᱥᱟᱭ ᱫᱚ ᱱᱤᱭᱟᱹ ᱚᱠᱛᱚ ᱨᱮᱜᱮ ᱠᱚ ᱮᱱᱮᱡᱼᱟ᱾ ᱦᱮᱸ᱾ ᱫᱟᱸᱥᱟᱭ᱾ ᱟᱪᱪᱷᱟ᱾ ᱫᱟᱸᱥᱟᱭ ᱮᱱᱮᱡ᱾ ᱚᱠᱚᱭ ᱠᱚᱫᱚ ᱛᱩᱢᱫᱟᱜ ᱟᱛᱮ ᱠᱚᱦᱚᱸ ᱠᱚ ᱫᱟᱸᱥᱟᱭ ᱮᱱᱮᱡ ᱠᱚ ᱩᱰᱩᱠᱚᱜᱼᱟ, ᱟᱨ ᱚᱠᱚᱭ ᱠᱚᱫᱚ ᱡᱷᱟᱹᱭ ᱠᱚᱨᱛᱟᱞ ᱟᱛᱮ ᱠᱚ ᱮᱱᱮᱡ ᱥᱮᱨᱮᱧᱟ᱾ ᱦᱚᱸᱜᱼᱚᱱᱟ ᱫᱚ ᱚᱠᱟ ᱥᱮᱫ ᱫᱚ ᱡᱷᱟᱹᱭ ᱠᱚᱨᱛᱟᱞ ᱟᱛᱮ ᱠᱚ ᱮᱱᱮᱡᱟ ᱚᱠᱟᱴᱟᱜ ᱮᱱᱮᱡ, ᱟᱨ ᱚᱠᱟᱴᱟᱜ ᱫᱚ ᱡᱟᱦᱟᱸ ᱫᱚ ᱛᱩᱢᱫᱟᱜ ᱟᱛᱮ ᱠᱚ ᱮᱱᱮᱡ ᱥᱮᱨᱮᱧᱟ? ᱦᱚᱸᱜᱼᱚᱱᱟ ᱠᱤᱱ ᱡᱟᱦᱟᱸ ᱞᱚᱵᱚᱭ ᱮᱱᱮᱡ ᱟᱨ ᱥᱮ ᱫᱟᱸᱥᱟᱭ ᱮᱱᱮᱡ, ᱚᱱᱟ ᱫᱚ ᱚᱠᱟᱴᱟᱜ ᱚᱠᱟᱴᱟᱜ? ᱟᱫᱚ ᱦᱚᱸᱜᱼᱚᱭ ᱡᱮ ᱞᱚᱵᱚᱭ ᱮᱱᱮᱡ ᱟᱨ ᱫᱟᱸᱥᱟᱭ ᱮᱱᱮᱡ, ᱦᱮᱸ, ᱚᱛᱷᱚᱪᱚ ᱞᱚᱵᱚᱭ ᱦᱚᱸ ᱱᱤᱭᱟᱹ ᱚᱠᱛᱚ ᱨᱮᱜᱮ ᱠᱚ ᱮᱱᱮᱡ ᱠᱟᱱᱟ᱾ ᱦᱮᱸ, ᱞᱚᱵᱚᱭ ᱦᱚᱸᱛᱚ ᱮᱴᱟᱜ ᱚᱠᱛᱚ ᱨᱮᱫᱚ ᱵᱟᱠᱚ ᱮᱱᱮᱡᱼᱟ᱾ ᱟᱫᱚ ᱞᱚᱵᱚᱭ ᱮᱱᱮᱡ ᱫᱚ, ᱚᱱᱟ ᱫᱚ ᱛᱩᱢᱫᱟᱜ ᱴᱟᱢᱟᱠ, ᱛᱩᱢᱫᱟᱜ ᱟᱛᱮ ᱠᱚ ᱮᱱᱮᱡ ᱮᱫᱟ᱾ ᱟᱨ ᱫᱟᱸᱥᱟᱭ ᱫᱚ ᱵᱷᱩᱣᱟᱹᱝ, ᱠᱚᱨᱛᱟᱞ, ᱡᱷᱟᱹᱭ, ᱢᱟᱨᱟᱜ ᱯᱤᱧᱪᱟᱹᱨ, ᱞᱤᱯᱷᱩᱨ, ᱯᱟᱧᱡᱚᱱ ᱟᱛᱮ ᱠᱚ ᱮᱱᱮᱡ ᱠᱟᱱᱟ᱾ ᱟᱫᱚ ᱚᱱᱮ ᱡᱮ ᱞᱚᱵᱚᱭ ᱮᱱᱮᱡ ᱠᱟᱛᱷᱟ ᱫᱚ ᱵᱟᱹᱵᱩ, ᱱᱚᱜᱼᱚᱭ ᱟᱵᱚᱣᱟᱜ ᱵᱚᱸᱜᱟ ᱥᱤᱨᱡᱚᱱ, ᱥᱚᱨᱚᱜᱽᱯᱩᱨᱤ ᱠᱷᱚᱱ ᱥᱤᱨᱡᱚᱱ ᱨᱮᱭᱟᱜ ᱟᱹᱨᱤ ᱞᱮᱠᱟᱛᱮ ᱫᱟᱸᱥᱟᱭ ᱮᱱᱮᱡ ᱦᱮᱡ ᱟᱠᱟᱱᱟ᱾ ᱟᱫᱚ ᱞᱚᱵᱚᱭ ᱮᱱᱮᱡ ᱡᱮ ᱚᱠᱟ ᱴᱷᱮᱡ ᱠᱷᱚᱱ ᱦᱮᱡ ᱟᱠᱟᱱᱟ, ᱱᱚᱣᱟ ᱫᱚ ᱧᱮᱞ ᱫᱚ ᱧᱮᱞᱚᱜ ᱠᱟᱱᱟ, ᱠᱤᱱᱛᱩ ᱟᱵᱚᱣᱟᱜ ᱱᱚᱣᱟ ᱵᱟᱠᱷᱮᱲ ᱨᱮ ᱥᱮ ᱵᱤᱱᱛᱤ ᱨᱮ ᱫᱚ ᱱᱤᱛᱚᱜ ᱵᱟᱝ ᱧᱟᱢᱚᱜ ᱠᱟᱱᱟ᱾ ᱱᱚᱜᱼᱚᱭ ᱡᱮ ᱫᱟᱸᱥᱟᱭ ᱠᱚᱠᱚ, ᱡᱟᱦᱟᱸ ᱠᱚᱠᱚ ᱮᱱᱮᱡ, ᱚᱲᱟᱜ ᱠᱚᱠᱚ ᱵᱚᱞᱚᱱ ᱠᱟᱱᱟ, ᱱᱚᱰᱮ ᱧᱮᱞᱚᱜ ᱠᱟᱱᱟ ᱡᱟᱦᱟᱸ ᱫᱚ ᱫᱟᱸᱥᱟᱭ ᱮᱱᱮᱡ ᱮᱱᱮᱡ ᱛᱮ ᱡᱟᱦᱟᱸ ᱫᱚ ᱧᱮᱞ ᱠᱟᱱᱟ, ᱠᱳᱱᱳ ᱠᱳᱱᱳ ᱥᱚᱢᱚᱭ ᱵᱚᱸᱜᱟ ᱵᱩᱨᱩ ᱠᱚᱠᱚ ᱟᱬᱜᱚᱱᱟ᱾ ᱱᱚᱣᱟ ᱵᱚᱸᱜᱟ ᱵᱩᱨᱩ ᱫᱚ ᱚᱠᱟ ᱞᱮᱠᱟ ᱵᱷᱟᱵᱽ ᱛᱮᱠᱚ ᱟᱬᱜᱚᱱ ᱛᱮ? ᱟᱫᱚ ᱱᱩᱠᱩ ᱡᱮ ᱵᱚᱸᱜᱟ ᱠᱚ ᱟᱬᱜᱚᱱᱟ, ᱱᱩᱠᱩ ᱵᱚᱸᱜᱟ ᱫᱚ ᱚᱱᱟ ᱵᱚᱸᱜᱟ ᱚᱬᱦᱮ ᱥᱮᱨᱮᱧ ᱢᱮᱱᱟᱜᱼᱟ᱾ ᱟᱫᱚ ᱱᱩᱠᱩ ᱫᱟᱸᱥᱟᱭ ᱠᱚᱲᱟ ᱠᱚ ᱡᱟᱦᱟᱸ ᱠᱚ ᱮᱱᱮᱡ ᱵᱟᱠᱷᱳᱞ ᱠᱚ ᱵᱚᱞᱚᱭᱮᱱ ᱫᱚ, ᱚᱱᱟ ᱵᱟᱠᱷᱳᱞ ᱨᱮ ᱡᱩᱫᱤ ᱠᱤᱝᱵᱟ ᱠᱚᱸᱰᱷᱟ ᱡᱩᱫᱤ ᱡᱚ ᱠᱟᱱᱟ, ᱦᱮᱸ, ᱠᱚᱸᱰᱷᱟ ᱢᱟᱪᱟ ᱡᱩᱫᱤ ᱢᱮᱱᱟᱜ ᱛᱟᱠᱚᱣᱟ, ᱠᱚᱸᱰᱷᱟ ᱵᱟᱲᱜᱮ ᱢᱮᱱᱟᱜ ᱛᱟᱠᱚᱣᱟ, ᱟᱨ ᱠᱚᱸᱰᱷᱟ ᱟᱨ ᱵᱟᱝᱠᱷᱟᱱ ᱛᱟᱦᱮᱨ, ᱟᱫᱚ ᱤᱱᱟᱹ ᱚᱠᱛᱚ ᱟᱫᱚ ᱩᱱᱠᱩ ᱫᱟᱸᱥᱟᱭ ᱠᱚᱲᱟ ᱠᱚ ᱚᱱᱟ ᱵᱚᱸᱜᱟ ᱟᱬᱜᱚ ᱨᱮᱭᱟᱜ ᱚᱬᱦᱮ ᱥᱮᱨᱮᱧ ᱠᱚ ᱞᱟᱹᱭᱟ ᱟᱨ ᱠᱚ ᱮᱱᱮᱡᱼᱟ᱾ ᱛᱟᱦᱚᱞᱮ ᱵᱚᱸᱜᱟ ᱠᱚ ᱦᱤᱡᱩᱜᱼᱟ᱾ ᱟᱫᱚ ᱩᱱᱤ ᱵᱚᱸᱜᱟ ᱦᱮᱡ ᱞᱮᱱᱠᱷᱟᱱ ᱟᱫᱚ ᱚᱱᱟ ᱢᱤᱫᱴᱟᱝ ᱠᱚᱸᱰᱷᱟᱭ ᱜᱚᱫᱟ᱾ ᱚᱱᱟ ᱫᱚ ᱠᱤᱱᱛᱩ ᱱᱩᱠᱩ ᱫᱚ ᱵᱚᱸᱜᱟ, ᱟᱵᱚᱨᱮᱱ ᱫᱚ ᱫᱷᱚᱨᱚᱢ ᱨᱮᱱ ᱵᱚᱸᱜᱟ ᱵᱩᱨᱩ ᱛᱚ, ᱛᱟᱦᱚᱞᱮ ᱫᱷᱚᱨᱚᱢ ᱨᱮᱱ ᱵᱚᱸᱜᱟ ᱫᱚ ᱚᱱᱟ ᱡᱟᱹᱞᱤ ᱠᱚᱸᱰᱷᱟ ᱫᱚ ᱵᱟᱠᱚ ᱜᱚᱫᱟ᱾ ᱡᱩᱫᱤ ᱠᱚᱸᱰᱷᱟ ᱵᱤᱞᱤ ᱟᱠᱟᱱᱟ, ᱦᱮᱸ, ᱟᱨ ᱛᱤ ᱛᱮᱫᱚ ᱵᱟᱠᱚ ᱜᱚᱫᱟ, ᱦᱮᱸ, ᱛᱤ ᱛᱮ ᱵᱟᱠᱚ ᱜᱚᱫᱟ᱾ ᱩᱱᱤ ᱡᱟᱦᱟᱸᱭ ᱫᱷᱚᱨᱚᱢ ᱵᱚᱸᱜᱟᱭ ᱦᱮᱡ ᱟᱠᱟᱱ ᱫᱚ, ᱨᱩᱢ ᱟᱠᱟᱱ ᱫᱚᱭ, ᱩᱱᱤ ᱦᱚᱸᱜᱼᱚ ᱱᱚᱝᱠᱟ ᱛᱷᱟᱭᱚ ᱠᱟᱛᱮ ᱜᱮ ᱟᱛᱟᱝᱟᱭ᱾ ᱚᱱᱟ ᱫᱚ ᱟᱡ ᱛᱮᱜᱮ ᱜᱚᱫ ᱧᱩᱨᱩᱜᱼᱟ᱾ ᱟᱪᱪᱷᱟ, ᱚᱱᱟ ᱡᱟᱦᱟᱸ ᱫᱚ, ᱨᱮ ᱡᱟᱦᱟᱸ ᱠᱤᱱ ᱜᱚᱜ ᱠᱟᱜᱼᱟ, ᱚᱱᱟ ᱴᱷᱮᱠᱟ ᱨᱮᱫᱚ ᱛᱟᱦᱮᱱᱟ ᱵᱟᱹᱵᱩ, ᱥᱩᱱᱩᱢ, ᱥᱤᱸᱫᱩᱨ, ᱟᱭᱱᱚᱢ, ᱠᱟᱡᱚᱞ ᱟᱨ ᱥᱟᱠᱚᱢ᱾ ᱟᱵᱚᱨᱮᱱ ᱵᱚᱸᱜᱟ ᱫᱚ, ᱟᱵᱚᱨᱮᱱ ᱵᱚᱸᱜᱟ ᱨᱮᱱ ᱵᱟᱦᱚᱠ ᱥᱮ ᱡᱟᱦᱟᱸ ᱵᱚᱱ ᱢᱮᱛᱟ ᱠᱚ ᱠᱟᱱᱟ, ᱪᱮᱫ ᱛᱮ ᱟᱵᱚᱨᱮᱱ ᱵᱚᱸᱜᱟ ᱵᱩᱨᱩ ᱠᱚ ᱦᱤᱡᱩᱜ ᱛᱟᱵᱚᱱᱟ? ᱥᱚᱨᱚᱜᱽᱯᱩᱨᱤ ᱠᱷᱚᱱ ᱡᱮᱠᱚ ᱦᱤᱡᱩᱜ ᱛᱟᱵᱚᱱ ᱫᱚ, ᱦᱮᱸ, ᱥᱚᱨᱚᱜᱽᱯᱩᱨᱤ ᱠᱷᱚᱱᱟᱜ ᱵᱚᱸᱜᱟ ᱵᱩᱨᱩ ᱛᱚᱲᱮ ᱥᱩᱛᱟᱹᱢ ᱛᱮᱠᱚ ᱟᱬᱜᱚᱱᱟ ᱢᱚᱧᱪᱚᱯᱩᱨᱤ ᱛᱮ᱾ ᱢᱚᱧᱪᱚᱯᱩᱨᱤ ᱠᱷᱚᱱ ᱟᱵᱚᱨᱮᱱ ᱫᱚ ᱦᱟᱹᱛᱤ ᱟᱨ ᱥᱟᱫᱚᱢ ᱛᱮᱠᱚ ᱦᱤᱡᱩᱜ ᱛᱟᱵᱚᱱᱟ, ᱟᱵᱚᱨᱮᱱ ᱫᱷᱚᱨᱚᱢ ᱨᱮᱱ ᱵᱚᱸᱜᱟ ᱵᱩᱨᱩ ᱫᱚ ᱦᱟᱹᱛᱤ ᱟᱨ ᱥᱟᱫᱚᱢ ᱛᱮ᱾ ᱟᱨ ᱡᱟᱦᱟᱸᱭ ᱜᱚᱸᱥᱟᱭ ᱦᱮᱡ ᱠᱟᱛᱮ ᱨᱩᱢ ᱟᱠᱟᱱᱟᱭ, ᱩᱱᱤ ᱫᱚᱵᱚᱱ ᱠᱩᱞᱤᱭᱮᱭᱟ ᱡᱮ, "ᱜᱚᱸᱥᱟᱭ, ᱟᱢ ᱫᱚ ᱚᱠᱚᱭ ᱠᱟᱱᱟᱢ ᱟᱨ ᱪᱮᱫ ᱛᱮᱢ ᱦᱮᱡ ᱟᱠᱟᱱᱟ?" ᱟᱫᱚ ᱩᱱᱤ ᱜᱚᱸᱥᱟᱭ ᱡᱩᱫᱤ ᱟᱫᱚᱭ ᱞᱟᱹᱭᱟ, ᱡᱩᱫᱤ ᱫᱷᱚᱨᱚᱢ ᱜᱩᱨᱩ ᱠᱷᱟᱱ ᱫᱷᱚᱨᱚᱢ ᱜᱩᱨᱩᱭ ᱞᱟᱹᱭᱚᱜᱼᱟ, ᱦᱮᱸ, ᱡᱩᱫᱤ ᱞᱟᱹᱭ ᱠᱷᱟᱱ ᱤᱧ ᱫᱚ ᱛᱤᱨᱭᱳ ᱜᱩᱨᱩ ᱠᱟᱹᱱᱟᱹᱧ, ᱡᱟᱦᱟᱸ ᱜᱩᱨᱩ ᱜᱮ ᱞᱟᱹᱭᱚᱜ ᱟᱭ ᱛᱚ, ᱟᱨ ᱡᱩᱫᱤ ᱞᱟᱹᱭᱟᱭ ᱤᱧ ᱫᱚ ᱥᱟᱫᱚᱢ ᱛᱮᱧ ᱦᱮᱡ ᱟᱠᱟᱱᱟ, ᱛᱟᱦᱚᱞᱮ ᱩᱱᱤ ᱫᱚ ᱚᱱᱟ ᱥᱩᱱᱩᱢ ᱥᱤᱸᱫᱩᱨ ᱴᱤᱰᱟᱹᱜ ᱟᱭ ᱠᱷᱟᱱ ᱜᱮ ᱥᱤᱢᱟᱹᱱᱚᱜ ᱟᱭ᱾ ᱟᱨ, ᱦᱮᱸ, ᱟᱨ ᱡᱟᱦᱟᱸᱭ ᱵᱚᱸᱜᱟᱭ ᱞᱟᱹᱭᱚᱜᱼᱟ ᱡᱮ ᱤᱧ ᱫᱚ ᱥᱟᱫᱚᱢ ᱛᱮᱧ ᱦᱮᱡ ᱟᱠᱟᱱᱟ, ᱚᱱᱮ ᱩᱱᱫᱚ ᱩᱱᱤ ᱫᱚ ᱥᱟᱠᱚᱢ ᱦᱚᱨᱚᱜ ᱟᱭ ᱦᱩᱭᱩᱜᱼᱟ᱾ ᱦᱮᱸ, ᱥᱟᱠᱚᱢ ᱫᱚ ᱚᱱᱟ ᱪᱮᱨᱳ ᱠᱚ ᱵᱚᱲ ᱞᱮᱠᱟ ᱤᱭᱟᱹ ᱠᱟᱛᱮ ᱠᱚ ᱚᱱᱟ ᱠᱚ ᱫᱚᱦᱚ ᱠᱟᱜᱼᱟ ᱴᱷᱮᱠᱟ ᱨᱮ᱾ ᱚᱱᱟᱛᱮ ᱩᱱᱤ ᱨᱩᱢᱩᱜ ᱟᱭ, ᱨᱩᱢ ᱚᱠᱛᱚ ᱨᱮ ᱛᱤ ᱨᱮ ᱟᱨ ᱡᱟᱸᱜᱟ ᱨᱮ ᱫᱟᱞᱮ ᱦᱩᱭᱩᱜᱼᱟ᱾ ᱚᱱᱟ ᱜᱮᱠᱚ ᱢᱮᱛᱟᱜᱼᱟ ᱥᱟᱠᱚᱢ᱾ ᱦᱮᱸ, ᱥᱟᱫᱚᱢ ᱫᱚ ᱪᱟᱢᱩᱠ ᱛᱮ ᱪᱷᱟᱲᱟ ᱛᱚ ᱵᱟᱠᱚ, ᱦᱮᱸ, ᱱᱤᱛᱚᱜ ᱡᱟᱦᱟᱸ ᱵᱚᱱ ᱧᱮᱞ ᱮᱫᱟ, ᱥᱟᱫᱚᱢᱟᱜ ᱫᱚ ᱪᱟᱢᱩᱠ ᱛᱟᱦᱮᱱᱟ, ᱠᱤᱱᱛᱩ ᱟᱵᱚᱣᱟᱜ ᱵᱚᱸᱜᱟ ᱵᱩᱨᱩᱣᱟᱜ ᱫᱚ ᱦᱩᱭᱩᱜ ᱠᱟᱱᱟ ᱥᱟᱠᱚᱢ᱾ ᱟᱪᱪᱷᱟ, ᱱᱚᱣᱟ ᱡᱚᱠᱷᱚᱱ ᱟᱵᱟᱨ ᱨᱩᱣᱟᱹᱲ ᱠᱚ ᱦᱤᱡᱩᱜᱼᱟ, ᱚᱲᱟᱜ ᱛᱮᱠᱚ ᱨᱩᱣᱟᱹᱲ ᱦᱤᱡᱩᱜᱼᱟ᱾ ᱦᱮᱸ, ᱚᱲᱟᱜ ᱠᱚ ᱨᱩᱣᱟᱹᱲ ᱦᱤᱡᱩᱜᱼᱟ, ᱫᱟᱸᱥᱟᱭ ᱮᱱᱮᱡ ᱠᱟᱛᱮ ᱟᱹᱭᱩᱵ ᱞᱮᱱᱠᱷᱟᱱ ᱚᱲᱟᱜ ᱠᱚ ᱦᱤᱡᱩᱜᱼᱟ᱾ ᱟᱫᱚ ᱫᱟᱸᱥᱟᱭ ᱮᱱᱮᱡ ᱡᱟᱦᱟᱸ ᱛᱤᱱᱟᱹᱜ ᱠᱚᱲᱟ ᱠᱚ ᱥᱮᱱ ᱞᱮᱱᱟ, ᱟᱹᱭᱩᱵ ᱵᱮᱲᱟ ᱦᱮᱡ ᱠᱟᱛᱮ ᱡᱷᱚᱛᱚ ᱜᱩᱨᱩ ᱚᱲᱟᱜ ᱠᱚ ᱪᱟᱞᱟᱜᱼᱟ᱾ ᱜᱩᱨᱩ ᱚᱲᱟᱜ ᱨᱮ ᱚᱸᱰᱮ ᱠᱚ ᱮᱱᱮᱡᱼᱟ᱾ ᱦᱮᱸ, ᱚᱸᱰᱮ ᱠᱚ ᱮᱱᱮᱡᱼᱟ, ᱜᱩᱨᱩ ᱟᱨᱦᱚᱸ ᱠᱚ ᱟᱹᱜᱩ ᱨᱩᱣᱟᱹᱲ ᱠᱚᱣᱟ, ᱚᱱᱮ ᱡᱮ ᱜᱩᱨᱩ ᱠᱚ ᱩᱰᱩᱠ ᱠᱟᱫᱮ, ᱦᱮᱸ, ᱚᱱᱟ ᱥᱮᱨᱮᱧ ᱠᱟᱛᱮ ᱟᱨᱦᱚᱸ ᱜᱩᱨᱩ ᱠᱚ ᱩᱰᱩᱠᱟ᱾ ᱱᱚᱜᱼᱚ ᱱᱚᱝᱠᱟ ᱠᱚ ᱥᱮᱨᱮᱧᱟ᱾ ᱦᱟᱭ ᱨᱮ, ᱮ ᱦᱟᱭ ᱨᱮ, ᱜᱩᱨᱩ ᱦᱳ, ᱫᱮᱥ ᱫᱤᱥᱚᱢ ᱵᱚᱱ ᱫᱟᱬᱟ ᱠᱮᱫᱟ᱾ ᱜᱩᱨᱩ ᱦᱳ, ᱜᱚᱴᱟ ᱫᱤᱥᱚᱢ ᱵᱚᱱ ᱥᱟᱸᱜᱷᱟᱨ ᱠᱮᱫᱟ᱾ ᱜᱩᱨᱩ ᱦᱳ, ᱪᱮᱞᱟ ᱠᱚᱲᱟ ᱠᱚ ᱦᱚᱸ ᱞᱟᱸᱜᱟᱭᱮᱱᱟ᱾ ᱜᱩᱨᱩ ᱦᱳ, ᱱᱮ ᱜᱟᱸᱰᱚ ᱱᱮ ᱢᱟᱹᱪᱤ, ᱜᱩᱨᱩ ᱦᱳ, ᱫᱮᱞᱟ ᱵᱚᱱ ᱫᱩᱲᱩᱵᱟ᱾ ᱱᱚᱜᱼᱚ ᱱᱚᱝᱠᱟ ᱠᱚ ᱥᱮᱨᱮᱧ ᱠᱟᱛᱮ ᱜᱩᱨᱩ ᱠᱚ ᱵᱟᱭᱮᱭᱟ ᱟᱨ ᱡᱮ ᱡᱟᱨ ᱚᱲᱟᱜ ᱠᱚ ᱥᱮᱱᱚᱜᱼᱟ᱾ ᱥᱮᱱ ᱠᱟᱛᱮ ᱟᱫᱚ ᱡᱚᱢ ᱧᱩ ᱠᱟᱛᱮ ᱠᱚ ᱛᱟᱦᱮᱱᱟ᱾ ᱟᱨᱦᱚᱸ ᱜᱟᱯᱟ ᱥᱮᱛᱟᱜ ᱚᱱᱠᱟ ᱜᱮ, ᱚᱱᱠᱟ ᱜᱮ ᱟᱨᱦᱚᱸ ᱫᱚᱥᱟᱨ ᱦᱤᱞᱳᱜ ᱡᱚᱠᱷᱚᱱ ᱮᱱᱮᱡ ᱠᱚ ᱩᱰᱩᱠᱚᱜᱼᱟ, ᱚᱱᱟ ᱚᱱᱠᱟ ᱜᱮ ᱜᱩᱨᱩ ᱚᱲᱟᱜ ᱨᱮ ᱟᱨᱦᱚᱸ ᱜᱩᱨᱩ ᱠᱚ ᱵᱮᱨᱮᱫ ᱠᱟᱛᱮ ᱠᱚ ᱪᱟᱞᱟᱜᱼᱟ᱾ ᱟᱵᱚᱣᱟᱜ ᱫᱚ ᱦᱚᱸᱜᱼᱚᱭ, ᱟᱵᱚᱣᱟᱜ ᱫᱚ ᱢᱟᱱᱟᱣ ᱵᱟᱛᱟᱣ ᱢᱮᱱᱟᱜᱼᱟ ᱵᱚᱸᱜᱟ ᱵᱩᱨᱩ ᱪᱮᱛᱟᱱ ᱨᱮ ᱟᱨ ᱫᱷᱚᱨᱚᱢ ᱪᱮᱛᱟᱱ ᱨᱮ ᱢᱟᱱᱟᱣ ᱵᱟᱛᱟᱣ ᱠᱟᱛᱮ ᱠᱤ ᱱᱚᱣᱟ ᱫᱟᱸᱥᱟᱭ ᱫᱚ ᱠᱤᱱᱛᱩ ᱮᱠᱵᱟᱨᱮ ᱫᱷᱚᱨᱚᱢ ᱨᱮᱭᱟᱜ ᱠᱟᱱ ᱛᱟᱵᱚᱱᱟ᱾ ᱟᱨ ᱜᱚᱢᱠᱮ, ᱢᱩᱪᱟᱹᱫ ᱨᱮᱧ ᱠᱩᱞᱤᱭᱮᱫ ᱢᱮᱭᱟ, ᱟᱢᱟᱜ ᱩᱯᱨᱩᱢ ᱡᱩᱫᱤᱢ ᱞᱟᱹᱭ ᱞᱮᱠᱷᱟᱱ᱾ ᱤᱧᱟᱹᱜ ᱩᱯᱨᱩᱢ? ᱤᱧᱟᱹᱜ ᱩᱯᱨᱩᱢ ᱫᱚ ᱦᱩᱭᱩᱜ ᱠᱟᱱᱟ, ᱤᱧᱟᱹᱜ ᱧᱩᱛᱩᱢ ᱫᱚ ᱦᱩᱭᱩᱜ ᱠᱟᱱᱟ ᱡᱚᱭᱨᱟᱢ ᱢᱩᱨᱢᱩ᱾ ᱱᱚᱰᱮ ᱢᱤᱴᱷᱟᱢ ᱨᱮ ᱤᱧᱟᱹᱜ ᱡᱟᱱᱟᱢ ᱫᱤᱥᱚᱢ ᱫᱚ ᱱᱚᱰᱮ ᱫᱚ ᱵᱟᱝ ᱠᱟᱱ ᱛᱤᱧᱟᱹ, ᱛᱚᱵᱮ ᱱᱚᱰᱮ ᱫᱚ ᱠᱟᱹᱠᱤ ᱚᱲᱟᱜ ᱨᱮ ᱢᱤᱱᱟᱹᱧᱟ ᱤᱧᱟᱹᱜ᱾ ᱦᱮᱸ, ᱟᱨ ᱤᱧ ᱱᱤᱛᱚᱜ ᱱᱚᱰᱮ ᱜᱮ ᱤᱧ ᱪᱟᱥᱵᱟᱥ ᱠᱟᱛᱮ ᱱᱚᱰᱮ ᱜᱮ ᱢᱤᱱᱟᱹᱧᱟ᱾ ᱟᱹᱰᱤ ᱟᱭᱢᱟ ᱥᱟᱨᱦᱟᱣ᱾ ᱦᱮᱸ, ᱢᱟ ᱮᱱᱛᱮ, ᱢᱟ ᱡᱚᱦᱟᱨ ᱜᱮ᱾